ᱠᱟᱫᱟᱢ, ᱵᱚᱱᱫᱚ ᱠᱟᱫᱟᱢ, ᱟᱢ ᱵᱚᱱᱫᱚ ᱨᱮᱱ ᱚᱠᱚᱭ ᱠᱟᱱᱟᱢ? ᱟᱨ ᱱᱚᱣᱟ ᱵᱤᱪᱟᱹᱨ ᱠᱟᱫᱟᱢ, ᱵᱤᱪᱟᱹᱨ ᱨᱮᱱ ᱚᱠᱚᱭ ᱠᱟᱱᱟᱢ? ᱚᱱᱟ ᱞᱟᱹᱭ ᱚᱠᱚᱭ ᱜᱮ ᱵᱟᱹᱱᱩᱜᱼᱟ, ᱡᱚᱢᱥᱤᱢ ᱵᱤᱱᱛᱤ ᱨᱮ ᱚᱞ ᱜᱮ ᱵᱟᱹᱱᱩᱜᱼᱟ᱾ ᱵᱟᱠᱚ ᱦᱮᱸ ᱛᱚ, ᱛᱟᱦᱞᱮ ᱡᱟᱦᱮᱨ ᱵᱚᱸᱜᱟ ᱫᱚ ᱚᱠᱟᱨᱮᱢ ᱧᱟᱢ ᱮᱫᱟ? ᱦᱟᱯᱮ᱾ ᱩᱱᱤ ᱪᱮᱫᱟᱜ ᱵᱟᱭ ᱚᱞ ᱠᱟᱫᱟᱭ? ᱟᱢ ᱡᱮ ᱢᱮᱱ ᱠᱟᱫᱟ ᱡᱮ ᱥᱚᱨᱚᱥᱚᱛᱤ ᱟᱵᱚᱨᱮᱱ ᱠᱟᱱᱟᱭ, ᱟᱵᱚᱨᱮᱱ ᱠᱟᱱᱟᱭ, ᱱᱚᱣᱟ ᱪᱮᱫ ᱦᱤᱥᱟᱹᱵ ᱛᱮᱢ ᱢᱮᱱ ᱠᱟᱫᱟ? ᱡᱩᱠᱛᱤ ᱩᱫᱩᱜ ᱢᱮ᱾ ᱟᱨᱮ ᱡᱩᱠᱛᱤ ᱢᱚᱛᱚ ᱚᱱᱟ ᱢᱟᱧ ᱩᱫᱩᱜ ᱟᱠᱟᱫ, ᱚᱱᱟ ᱛᱟᱦᱞᱮ ᱟᱢ ᱫᱚ ᱵᱷᱤᱰᱤᱭᱳ ᱫᱚ ᱵᱟᱢ ᱟᱸᱡᱚᱢ ᱠᱟᱫᱟ, ᱠᱚᱞ ᱨᱮᱠᱚᱨᱰᱤᱝ? ᱟᱨ ᱱᱟᱛᱮ ᱟᱢ ᱫᱚ ᱟᱢᱟᱜ ᱫᱷᱚᱨᱚᱢᱮᱢ ᱞᱟᱹᱭ ᱠᱮᱫᱟ ᱥᱟᱹᱨᱤ ᱫᱷᱚᱨᱚᱢ, ᱟᱨ ᱱᱟᱛᱮ ᱥᱟᱨᱱᱟ ᱫᱷᱚᱨᱚᱢ ᱫᱚᱢ ᱵᱟᱫ ᱠᱮᱫᱟ᱾ ᱟᱨ ᱮᱵᱚᱝ ᱱᱚᱣᱟ ᱵᱟ, ᱥᱟᱱᱛᱟᱲᱟᱜ ᱫᱚ ᱵᱟᱝ ᱠᱟᱱᱟ, ᱯᱨᱩᱯᱷ ᱡᱩᱫᱤ ᱠᱟᱱᱟ, ᱥᱟᱨᱱᱟ ᱫᱷᱚᱨᱚᱢ ᱡᱩᱫᱤ ᱠᱟᱱᱟ, ᱟᱢ ᱞᱟᱹᱭ ᱛᱟᱞᱟᱝ ᱢᱮ᱾ ᱚᱠᱟᱴᱷᱮᱱ ᱵᱷᱩᱞ ᱠᱟᱱᱟ ᱜᱚᱢᱠᱮ, ᱚᱱᱟ ᱞᱟᱹᱭ ᱢᱮ ᱠᱟᱹᱴᱤᱡ, ᱚᱠᱟᱴᱷᱮᱱ ᱵᱷᱩᱞ ᱠᱟᱱᱟ? ᱫᱷᱚᱨᱚᱢ ᱨᱮᱭᱟᱜ ᱜᱮ ᱰᱷᱮᱨ ᱯᱮ ᱯᱨᱚᱪᱟᱨ ᱮᱫᱟ᱾ ᱦᱳᱭ ᱛᱚ, ᱚᱱᱟ ᱜᱮ ᱞᱟᱹᱭ ᱢᱮ ᱢᱟ, ᱚᱱᱟ ᱜᱮ ᱞᱟᱹᱭ ᱢᱮ, ᱵᱷᱩᱞ ᱞᱮ ᱯᱨᱚᱪᱟᱨ ᱮᱫᱟ, ᱚᱱᱟ ᱠᱟᱛᱷᱟ ᱜᱮ ᱞᱟᱹᱭ ᱢᱮ ᱢᱟ, ᱚᱠᱟᱴᱷᱮᱱ ᱵᱷᱩᱞ ᱞᱮ ᱯᱨᱚᱪᱟᱨ ᱮᱫᱟ, ᱚᱱᱟ ᱠᱟᱛᱷᱟ ᱜᱮ ᱞᱟᱹᱭ ᱢᱮ᱾ ᱦᱮᱸ᱾ ᱞᱟᱹᱭ ᱢᱮ ᱢᱟ ᱚᱱᱟ ᱜᱮ᱾ ᱞᱟᱹᱭ ᱢᱟ ᱚᱱᱟ ᱢᱟᱧ ᱞᱟᱹᱭ ᱠᱟᱜ ᱡᱮ ᱟᱢ ᱢᱟᱛᱚ ᱥᱟᱹᱨᱤ ᱫᱷᱚᱨᱚᱢ ᱢᱟᱛᱚ, ᱥᱟᱨᱱᱟ ᱫᱷᱚᱨᱚᱢ ᱢᱟᱛᱚ ᱵᱟᱢ ᱢᱟᱱᱟᱣ᱾ ᱟᱥᱚᱞᱮ ᱟᱢ ᱯᱨᱚᱪᱟᱨ ᱠᱟᱫᱟᱢ ᱡᱮ ᱥᱟᱨᱱᱟ ᱫᱷᱚᱨᱚᱢ ᱵᱟᱝ ᱠᱟᱱ ᱛᱟᱵᱚᱱᱟ, ᱦᱚᱲᱟᱜ ᱵᱟᱝ ᱠᱟᱱᱟ, ᱫᱤᱠᱩᱣᱟᱜ ᱠᱟᱱᱟ᱾ ᱱᱤᱭᱟᱹᱢ ᱯᱨᱚᱪᱟᱨ ᱠᱟᱫᱟ ᱥᱮ ᱵᱟᱝ? ᱟᱢ ᱢᱤᱫᱴᱟᱝ ᱢᱚᱦᱟ ᱵᱚᱠᱟ ᱪᱳᱫᱟ ᱠᱟᱱᱟᱢ᱾ ᱟᱢ ᱞᱮᱠᱟᱱ ᱯᱚᱱᱰᱤᱛ ᱡᱩᱫᱤ ᱟᱨ ᱵᱟᱨᱭᱟ ᱜᱟᱱ ᱠᱚ ᱛᱟᱦᱮᱱᱟ ᱵᱟᱝ, ᱵᱟᱹᱲᱥᱤᱧ ᱦᱚᱸ ᱵᱟᱝ ᱞᱟᱜᱟᱜᱼᱟ᱾ ᱟᱢ ᱢᱤᱫᱴᱮᱱ ᱩᱫᱩᱢ ᱪᱳᱫᱟ ᱠᱟᱱᱟᱢ᱾ ᱦᱮᱞᱳ᱾ ᱦᱮᱸ, ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ, ᱡᱚᱦᱟᱨ ᱜᱮ᱾ ᱦᱮᱸ, ᱤᱧ ᱫᱚ ᱱᱟᱦᱟᱜ ᱫᱤᱞᱤᱯ ᱠᱩᱢᱟᱨ ᱥᱚᱨᱮᱱᱤᱧ ᱞᱟᱹᱭᱫᱟ, ᱱᱚᱰᱮ ᱠᱷᱟᱛᱲᱟ ᱠᱷᱚᱱᱟᱜ, ᱴᱷᱤᱠ ᱟᱪᱷᱮ? ᱟᱪᱪᱷᱟ, ᱟᱪᱪᱷᱟ, ᱟᱪᱪᱷᱟ᱾ ᱟᱫᱚ ᱥᱟᱶᱛᱟ ᱮᱵᱷᱮᱱ ᱡᱟᱦᱟᱸ ᱪᱮᱱᱮᱞ ᱢᱮᱱᱟᱜᱼᱟ, ᱤᱭᱩᱴᱤᱭᱩᱵ ᱪᱮᱱᱮᱞ, ᱚᱱᱟ ᱪᱮᱱᱮᱞ ᱛᱟᱞᱟᱛᱮ ᱡᱟᱦᱟᱸ ᱨᱚᱲ ᱵᱨᱚᱰᱠᱟᱥᱴ ᱠᱟᱱᱟ, ᱚᱱᱟ ᱵᱨᱚᱰᱠᱟᱥᱴ ᱨᱮ ᱟᱢᱮᱢ ᱞᱟᱹᱭ ᱠᱟᱫ ᱛᱟᱵᱚᱱᱟ ᱡᱮ ᱥᱚᱨᱚᱥᱚᱛᱤ ᱫᱚ ᱟᱵᱚᱨᱮᱱ ᱠᱟᱱᱟᱭ ᱢᱮᱱᱛᱮ, ᱴᱷᱤᱠ ᱟᱪᱷᱮ? ᱦᱮᱸ, ᱦᱮᱸ, ᱦᱮᱸ᱾ ᱟᱫᱚ ᱦᱚᱸᱜᱼᱚᱭ ᱡᱮ ᱟᱵᱚᱨᱮᱱ ᱠᱟᱱᱟᱭ, ᱱᱚᱣᱟ ᱵᱷᱤᱰᱤᱭᱳ ᱟᱸᱡᱚᱢ ᱠᱟᱛᱮ ᱟᱵᱚᱨᱮᱱ ᱟᱹᱰᱤᱜᱟᱱ ᱜᱚᱢᱠᱮ ᱠᱚᱜᱮ ᱠᱟᱹᱴᱤᱡ ᱵᱤᱨᱚᱠᱛᱤ ᱠᱚ ᱯᱨᱚᱠᱟᱥ ᱠᱟᱫᱟ ᱠᱚ, ᱚᱥᱚᱱᱛᱳᱥ ᱠᱚ ᱯᱨᱚᱠᱟᱥ ᱠᱟᱫᱟ ᱠᱚ᱾ ᱚᱱᱟ ᱢᱚᱫᱽᱫᱷᱮ ᱨᱮ ᱤᱧ ᱥᱟᱶᱛᱮ ᱱᱤᱛᱚᱜ ᱵᱟᱨᱭᱟ ᱜᱚᱢᱠᱮ ᱛᱟᱹᱠᱤᱱ ᱢᱮᱱᱟᱜ ᱠᱤᱱᱟ᱾ ᱩᱱᱤ ᱫᱚ ᱦᱩᱭᱩᱜ ᱠᱟᱱᱟᱭ ᱦᱟᱱᱮ ᱨᱟᱭᱱᱟᱛᱷ ᱦᱟᱸᱥᱫᱟ ᱟᱨ ᱚᱡᱤᱛ ᱦᱟᱸᱥᱫᱟ᱾ ᱡᱟᱭᱦᱳᱠ, ᱟᱵᱚ ᱛᱮᱦᱮᱧ ᱦᱚᱸᱜᱼᱚ ᱱᱟ ᱵᱤᱥᱚᱭ ᱤᱫᱤ ᱠᱟᱛᱮ ᱠᱟᱹᱴᱤᱡ ᱵᱚᱱ ᱜᱟᱞᱚᱪᱚᱜᱼᱟ᱾ ᱟᱪᱪᱷᱟ᱾ ᱦᱮᱸ᱾ ᱠᱤᱱᱛᱩ ᱜᱟᱞᱚᱪ ᱞᱮᱠᱟ ᱢᱟ ᱜᱚᱢᱠᱮ, ᱤᱧ ᱛᱚ ᱴᱟᱭᱤᱢ ᱵᱟᱹᱱᱩᱜ ᱛᱤᱧᱟᱹ, ᱮᱢᱱᱤ ᱨᱮᱜᱮ ᱛᱚ ᱠᱟᱹᱢᱤ ᱚᱵᱚᱥᱛᱷᱟ ᱨᱮ ᱢᱤᱱᱟᱹᱧᱟ᱾ ᱟᱪᱪᱷᱟ, ᱟᱪᱪᱷᱟ᱾ ᱦᱳᱭ, ᱟᱫᱚ ᱚᱱᱟ ᱢᱩᱫᱽ ᱨᱮᱜᱮ ᱱᱚᱜᱼᱚᱭ ᱡᱮ ᱩᱱ ᱜᱷᱟᱹᱲᱤᱡ ᱞᱟᱝ ᱨᱚᱯᱚᱲ ᱮᱱᱟ, ᱠᱟᱹᱴᱤᱡ ᱪᱩᱞᱩᱝ ᱥᱚᱢᱚᱭ ᱮᱢᱟ ᱠᱚᱢ, ᱱᱩᱠᱩ ᱦᱚᱸ ᱡᱮᱦᱮᱛᱩ ᱟᱨᱫᱟᱥᱚᱜ ᱠᱟᱱᱟ ᱠᱚ ᱨᱚᱯᱚᱲ ᱥᱟᱞᱟᱜ ᱟᱵᱮᱱ ᱴᱷᱮᱱ᱾ ᱴᱷᱤᱠ ᱜᱮᱭᱟ, ᱢᱟ ᱢᱤᱫ ᱜᱷᱟᱹᱲᱤᱡ ᱨᱚᱯᱚᱲ ᱜᱚᱞᱯᱚ, ᱪᱮᱫᱟᱜ ᱵᱟᱝ, ᱟᱹᱰᱤ ᱠᱟᱹᱢᱤ ᱵᱮᱥᱛᱚ ᱨᱮᱜᱮ ᱢᱤᱱᱟᱹᱧᱟ, ᱛᱚᱵᱩᱧ ᱠᱟᱹᱢᱤᱭᱮᱫᱟ, ᱠᱤᱱᱛᱩ ᱠᱚ ᱧᱮᱞ ᱞᱮᱱ ᱠᱷᱟᱱ ᱫᱚᱠᱚ ᱪᱮᱫ ᱠᱚ ᱢᱤᱛᱟᱹᱧᱟ ᱦᱟᱸᱜ᱾ ᱦᱮᱸ, ᱢᱟ ᱚᱱᱠᱟ ᱜᱮ ᱟᱵᱚᱣᱟᱜ ᱥᱟᱶᱛᱟ ᱨᱮᱱᱟᱜ ᱵᱤᱥᱚᱭ ᱵᱚᱱ ᱨᱚᱯᱚᱲ ᱠᱟᱱᱟ᱾ ᱦᱮᱸ, ᱟᱫᱚ ᱜᱚᱢᱠᱮ, ᱠᱟᱛᱷᱟ ᱢᱟᱢ ᱨᱚᱲ ᱠᱟᱜ ᱛᱟᱵᱚᱱᱟ ᱥᱳᱥᱟᱞ ᱢᱤᱰᱤᱭᱟ ᱨᱮ, ᱟᱫᱚ ᱯᱩᱪᱩᱡᱚᱜ ᱨᱮᱱᱟᱜ ᱪᱮᱫ ᱮᱢ ᱪᱮᱥᱴᱟᱭᱮᱫᱟ? ᱦᱮᱸ? ᱢᱮᱱᱫᱟᱹᱧ ᱥᱳᱥᱟᱞ ᱢᱤᱰᱤᱭᱟ ᱨᱮ ᱠᱟᱛᱷᱟᱢ ᱨᱚᱲ ᱠᱟᱜ ᱛᱟᱵᱚᱱᱟ ᱛᱚ᱾ ᱟᱫᱚ ᱮᱱᱠᱷᱟᱱ ᱥᱳᱥᱟᱞ ᱢᱤᱰᱤᱭᱟ ᱨᱮᱜᱮ ᱠᱟᱹᱴᱤᱡ ᱥᱚᱢᱚᱭ ᱫᱚ ᱮᱢ ᱞᱟᱜᱟᱣ ᱢᱮᱭᱟ᱾ ᱥᱳᱥᱟᱞ ᱢᱤᱰᱤᱭᱟ ᱫᱚ ᱪᱤᱠᱟᱧ ᱮᱢᱟ ᱦᱳ? ᱱᱮᱛᱟᱨ ᱢᱟ ᱤᱧ ᱛᱚ ᱵᱟᱨᱦᱮ ᱠᱚᱨᱮᱧ ᱠᱟᱹᱢᱤ ᱵᱟᱲᱟᱭᱮᱫᱟ᱾ ᱵᱟᱝ, ᱡᱚᱛᱚ ᱦᱚᱲ ᱜᱮᱵᱚᱱ ᱠᱟᱹᱢᱤᱭᱟ, ᱤᱧ ᱦᱚᱸ ᱠᱟᱹᱢᱤ ᱡᱚᱢ ᱦᱚᱲ ᱠᱟᱱ ᱜᱤᱭᱟᱹᱧ᱾ ᱛᱚᱵᱮ ᱥᱳᱥᱟᱞ ᱢᱤᱰᱤᱭᱟ ᱡᱮᱢᱚᱱ ᱯᱮ ᱵᱮᱱᱟᱣ ᱮᱫᱟ, ᱱᱚᱝᱠᱟ ᱵᱷᱤᱰᱤᱭᱳ ᱫᱚ ᱮᱠᱷᱚᱱᱳ ᱵᱮᱱᱟᱜᱼᱟ ᱦᱟᱸᱜ, ᱮᱭ ᱯᱚᱨᱮ ᱟᱞᱮ ᱞᱮ ᱵᱮᱱᱟᱣᱟ ᱟᱨ ᱱᱤᱝᱠᱟ ᱞᱮ ᱟᱲᱟᱜᱟ ᱟᱯᱮ ᱞᱮᱠᱟ ᱜᱮ᱾ ᱦᱮᱸ, ᱵᱮᱱᱟᱣ, ᱵᱟᱝ, ᱵᱟᱝ, ᱵᱤᱛᱚᱨᱠᱚ ᱜᱚᱴᱟ ᱢᱟᱹᱡᱷᱤ ᱯᱟᱨᱟᱱᱤᱠ ᱞᱤᱭᱮ ᱜᱮ ᱱᱚᱣᱟ ᱟᱲᱟᱜᱚᱜᱼᱟ ᱦᱟᱸᱜ ᱯᱮ ᱧᱮᱞᱟ᱾ ᱵᱟᱝ ᱜᱚᱢᱠᱮ, ᱤᱧ ᱫᱚ ᱵᱤᱛᱚᱨᱠᱚ ᱥᱮᱫ ᱫᱚ ᱵᱟᱹᱧ ᱪᱟᱞᱟᱜ ᱠᱟᱱᱟ᱾ ᱤᱧ ᱫᱚ ᱮᱴᱟᱜ ᱯᱨᱚᱥᱚᱝᱜᱚ ᱥᱮᱫ ᱫᱚ ᱵᱟᱹᱧ ᱪᱟᱞᱟᱜ ᱠᱟᱱᱟ᱾ ᱤᱧ ᱫᱚ ᱦᱚᱸᱜᱼᱚᱭ ᱡᱮ ᱥᱚᱨᱚᱥᱚᱛᱤ ᱯᱨᱚᱥᱚᱝᱜᱚ ᱡᱟᱦᱟᱸ ᱠᱟᱛᱷᱟ, ᱚᱱᱟ ᱯᱟᱦᱴᱟ ᱥᱮᱫ ᱠᱟᱛᱷᱟ ᱨᱚᱲ ᱨᱮᱱᱟᱜ ᱤᱧ ᱠᱷᱚᱡᱚᱜ ᱠᱟᱱᱟ᱾ ᱵᱷᱤᱰᱤᱭᱳ ᱯᱮ ᱵᱮᱱᱟᱣ ᱥᱮ ᱪᱤᱠᱟᱹᱭ ᱠᱟᱱᱟ ᱯᱮ, ᱢᱮᱱᱟᱜ ᱠᱟᱫᱟ᱾ ᱦᱮᱸ᱾ ᱦᱮᱸ, ᱢᱮᱱᱫᱟᱹᱧ ᱥᱚᱨᱚᱥᱚᱛᱤ, ᱟᱢᱮᱢ ᱢᱮᱱᱫᱟ ᱥᱚᱨᱚᱥᱚᱛᱤ ᱟᱵᱚᱨᱮᱱ ᱠᱟᱱᱟᱭ᱾ ᱦᱮᱸ᱾ ᱟᱫᱚ ᱠᱩᱞᱤᱭᱮᱫ ᱢᱤᱭᱟᱹᱧ ᱟᱢ ᱪᱮᱫᱟᱜ? ᱦᱮᱸ, ᱤᱧᱮᱢ ᱠᱩᱞᱤᱭᱮᱫᱤᱧ ᱠᱟᱱᱟ? ᱦᱳᱭ, ᱦᱳᱭ, ᱦᱳᱭ᱾ ᱟᱫᱚ ᱤᱧ ᱢᱟ ᱚᱱᱟ ᱨᱮᱭᱟᱜ ᱢᱟ ᱤᱧ ᱢᱟᱧ ᱛᱮᱞᱟ ᱢᱟᱧ ᱮᱢ ᱟᱠᱟᱫ᱾ ᱟᱫᱚ ᱤᱧ ᱢᱟᱧ ᱯᱨᱚᱥᱱᱚ ᱟᱠᱟᱫᱮ ᱱᱩᱭ, ᱪᱤᱞᱤ ᱠᱚ ᱢᱮᱛᱟᱭᱟ ᱟᱯᱮ ᱨᱮᱱ ᱥᱟᱶᱛᱟ ᱮᱵᱷᱮᱱ ᱨᱮᱱ ᱤᱭᱩᱴᱩᱵᱽ ᱪᱮᱱᱮᱞ ᱨᱮᱱ ᱜᱚᱝᱠᱮ, ᱟᱡ ᱜᱤᱧ ᱯᱨᱚᱥᱱᱚ ᱟᱠᱟᱫᱮᱭᱟ, ᱟᱫᱚ ᱚᱠᱚᱭ ᱯᱨᱚᱢᱟᱱᱮ ᱞᱟᱹᱭ ᱟᱹᱫᱤᱧᱟ ᱡᱮ ᱫᱤᱠᱩ ᱨᱮᱱ ᱠᱟᱱᱟᱭ ᱢᱮᱱᱛᱮ? ᱯᱨᱚᱢᱟᱱ ᱜᱮᱛᱚ ᱚᱠᱚᱭ ᱢᱤᱛᱟᱹᱧ ᱠᱟᱱᱟ, ᱯᱨᱚᱢᱟᱱ ᱜᱮᱛᱚ ᱵᱟᱭ ᱯᱨᱚᱢᱟᱱ ᱞᱮᱫᱟ᱾ ᱟᱫᱚ ᱚᱱᱟ ᱜᱮᱛᱚ ᱤᱧ ᱫᱚ ᱟᱯᱮ ᱴᱷᱮᱱ ᱫᱚᱨᱠᱟᱨ ᱛᱟᱦᱚᱞᱮ᱾ ᱦᱮᱸ᱾ ᱟᱨ ᱤᱧ ᱢᱟᱧ ᱞᱟᱹᱭ ᱟᱠᱟᱫ ᱡᱮ ᱟᱵᱚ ᱥᱟᱱᱛᱟᱲ ᱨᱮᱱ ᱠᱟᱱᱟᱭ ᱢᱮᱱᱛᱮ᱾ ᱵᱟᱝ, ᱚᱱᱟ ᱦᱚᱸᱧ ᱞᱟᱹᱭ ᱠᱟᱫᱮᱭᱟ ᱪᱮᱫ ᱞᱮᱠᱟᱛᱮ ᱠᱟᱱᱟ᱾ ᱤᱧ ᱫᱚ ᱮᱵᱟᱨ ᱚᱱᱟ ᱯᱮ ᱟᱸᱡᱚᱢ ᱠᱷᱟᱱ ᱡᱚᱛᱷᱮᱥᱴᱚ ᱛᱟᱦᱚᱞᱮ ᱯᱮ ᱵᱩᱡᱷᱟᱹᱣ ᱠᱟᱫᱟ, ᱵᱟᱰᱟᱭ ᱠᱟᱫᱟ ᱯᱮ᱾ ᱵᱟᱝ, ᱵᱟᱝ, ᱤᱧ ᱢᱮᱱᱫᱟ ᱨᱟᱢᱞᱟᱞ ᱵᱟᱹᱵᱩᱣᱟᱜ ᱠᱟᱛᱷᱟᱧ ᱵᱟᱫ ᱠᱟᱫᱟ, ᱥᱟᱶᱛᱟ ᱮᱵᱷᱮᱱᱟᱜ ᱠᱟᱛᱷᱟᱧ ᱵᱟᱫ ᱠᱟᱫᱟ᱾ ᱤᱧ ᱫᱚ ᱥᱚᱨᱟᱥᱚᱨᱤ ᱟᱢ ᱴᱷᱮᱱ ᱤᱧ ᱦᱤᱡᱩᱜ ᱠᱟᱱᱟ, ᱟᱢ ᱴᱷᱮᱱ ᱠᱩᱠᱞᱤᱧ ᱦᱤᱡᱩᱜ ᱠᱟᱱᱟ᱾ ᱟᱢ ᱡᱮ ᱢᱮᱱ ᱠᱟᱫᱟ ᱡᱮ ᱥᱚᱨᱚᱥᱚᱛᱤ ᱟᱵᱚᱨᱮᱱ ᱠᱟᱱᱟᱭ, ᱟᱵᱚᱨᱮᱱ ᱠᱟᱱᱟᱭ, ᱱᱚᱣᱟ ᱪᱮᱫ ᱦᱤᱥᱟᱹᱵ ᱛᱮᱢ ᱢᱮᱱ ᱠᱟᱫᱟ? ᱡᱩᱠᱛᱤ ᱩᱫᱩᱜ ᱢᱮ᱾ ᱟᱨᱮ, ᱡᱩᱠᱛᱤ ᱢᱚᱛᱚ ᱚᱱᱟ ᱢᱟᱧ ᱩᱫᱩᱜ ᱟᱠᱟᱫ, ᱚᱱᱟ ᱛᱟᱦᱚᱞᱮ ᱟᱢ ᱫᱚ ᱵᱷᱤᱰᱤᱭᱳ ᱫᱚ ᱵᱟᱢ ᱟᱸᱡᱚᱢ ᱠᱟᱫᱟ, ᱠᱚᱞ ᱨᱮᱠᱚᱨᱰᱤᱝ? ᱵᱷᱤᱰᱤᱭᱳ ᱚᱸᱰᱮ ᱡᱩᱠᱛᱤ ᱵᱟᱹᱱᱩᱜ ᱛᱟᱢᱟ ᱵᱚᱭᱦᱟ᱾ ᱦᱮᱸ, ᱛᱟᱦᱚᱞᱮ ᱫᱚ ᱟᱢ ᱜᱮ ᱛᱟᱦᱚᱞᱮ ᱞᱟᱹᱭ ᱢᱮ᱾ ᱵᱟᱝ, ᱵᱟᱝ, ᱯᱨᱚᱥᱱᱚ ᱪᱮᱛᱟᱱ ᱨᱮ ᱵᱟᱝ ᱡᱩᱠᱛᱤ ᱫᱚ ᱤᱧ ᱡᱮᱴᱟᱧ ᱢᱮᱱ ᱠᱟᱫᱟ ᱥᱚᱴᱷᱤᱠ ᱡᱩᱠᱛᱤ, ᱟᱨ ᱟᱯᱮ ᱡᱮᱴᱟ ᱯᱮ ᱢᱮᱱ ᱠᱟᱫᱟ ᱥᱳᱥᱟᱞ ᱢᱤᱰᱤᱭᱟ ᱨᱮᱯᱮ ᱟᱲᱟᱜ ᱠᱟᱫᱟ, ᱚᱱᱟ ᱨᱮᱭᱟᱜ ᱡᱩᱠᱛᱤ ᱪᱮᱫ ᱠᱟᱱ ᱛᱟᱯᱮᱭᱟ ᱛᱟᱦᱚᱞᱮ? ᱵᱟᱝ ᱠᱟᱱᱟ, ᱯᱨᱚᱢᱟᱱ ᱩᱫᱩᱜ ᱯᱮ᱾ ᱦᱮᱸ, ᱥᱚᱨᱚᱥᱚᱛᱤ ᱵᱚᱸᱜᱟ ᱫᱤᱠᱩ ᱨᱮᱱ ᱠᱟᱱᱟᱭ, ᱚᱱᱟ ᱯᱨᱚᱢᱟᱱ ᱩᱫᱩᱜ ᱯᱮ ᱢᱮᱱ ᱫᱟᱭ᱾ ᱦᱳᱭ, ᱚᱱᱟ ᱥᱚᱨᱚᱥᱚᱛᱤ ᱵᱚᱸᱜᱟ ᱟᱨ ᱱᱚᱣᱟ, ᱟᱨ ᱟᱸᱡᱚᱢ ᱯᱮ, ᱱᱚᱣᱟ ᱯᱮ ᱵᱤᱨᱳᱫᱷ ᱠᱟᱫᱟ, ᱱᱚᱣᱟ ᱫᱟᱭᱤᱛᱛᱚ ᱚᱠᱚᱭ ᱮᱢ ᱠᱟᱜ ᱯᱮᱭᱟ? ᱚᱠᱚᱭ ᱱᱚᱣᱟ ᱵᱚᱱᱫᱚ ᱫᱟᱭᱤᱛᱛᱚᱭ ᱮᱢ ᱠᱟᱜ ᱯᱮᱭᱟ, ᱞᱟᱹᱭ ᱯᱮ᱾ ᱥᱩᱫᱷᱩ ᱟᱢ ᱢᱚᱛᱚ ᱟᱞᱚᱢ ᱨᱚᱲᱟ, ᱤᱧ ᱦᱚᱸ ᱠᱟᱹᱴᱤᱡ ᱨᱚᱲ ᱦᱚᱪᱚᱧ ᱛᱟᱞᱟᱝ ᱢᱮ᱾ ᱥᱚᱨᱚᱥᱚᱛᱤ ᱵᱚᱸᱜᱟ ᱫᱤᱠᱩ ᱨᱮᱱ ᱠᱟᱱᱟᱭ, ᱱᱚᱣᱟ ᱯᱨᱚᱢᱟᱱ ᱫᱚ ᱟᱞᱮ ᱞᱮ ᱮᱢᱟᱢᱟ᱾ ᱢᱮᱱᱠᱷᱟᱱ ᱚᱱᱟ ᱞᱟᱦᱟᱨᱮ ᱟᱢ ᱞᱟᱹᱭ ᱢᱮ, ᱟᱢ ᱞᱟᱦᱟᱛᱮ ᱡᱮᱦᱮᱛᱩᱧ ᱠᱚᱥᱪᱮᱱ ᱠᱟᱜ ᱢᱮᱭᱟ, ᱟᱢ ᱞᱟᱹᱭ ᱢᱮ, ᱟᱢ ᱠᱚᱥᱪᱮᱱ ᱨᱮᱱᱟᱜ ᱮᱱᱥᱟᱨ ᱤᱢᱟᱹᱧ ᱢᱮ, ᱛᱟᱨᱯᱚᱨᱮ ᱤᱧ ᱦᱚᱸ ᱮᱱᱥᱟᱨ ᱤᱧ ᱮᱢᱟᱢᱟ᱾ ᱟᱫᱚ ᱤᱧ ᱢᱮᱱ, ᱟᱢ ᱠᱷᱚᱡ ᱞᱟᱦᱟ ᱨᱮ ᱠᱚᱥᱪᱮᱱ ᱤᱧ ᱮᱢ ᱠᱟᱜ ᱦᱳ, ᱤᱧ ᱢᱟᱛᱚ ᱮᱢ ᱨᱮᱧ ᱮᱢ ᱠᱟᱜ ᱥᱳᱥᱟᱞ ᱢᱤᱰᱤᱭᱟ ᱨᱮ, ᱟᱫᱚ ᱩᱱᱤ ᱛᱚ ᱛᱟᱦᱞᱮ ᱚᱱᱟ ᱫᱚ ᱵᱟᱢ ᱟᱸᱡᱚᱢ ᱠᱟᱫᱟ ᱨᱮᱠᱚᱨᱰᱤᱝ? ᱮᱢ ᱠᱟᱫᱟ, ᱚᱱᱟ ᱵᱷᱤᱛᱛᱤᱦᱤᱱ ᱠᱟᱛᱷᱟ ᱠᱟᱱ ᱛᱟᱢᱟ᱾ ᱡᱟᱦᱟᱸ ᱠᱟᱛᱷᱟᱢ ᱞᱟᱹᱭ ᱠᱮᱫᱟ, ᱚᱱᱟ ᱵᱷᱤᱛᱛᱤᱦᱤᱱ ᱛᱟᱦᱞᱮ ᱪᱤᱞᱤ ᱦᱚᱲ ᱠᱟᱱᱟᱢ? ᱛᱟᱦᱞᱮ ᱮᱸᱰᱮ ᱜᱮ ᱵᱩᱡᱷᱟᱹᱜ ᱢᱮ ᱪᱤᱞᱤ ᱦᱚᱲ ᱠᱟᱱᱟᱭ ᱟᱢ ᱡᱮ᱾ ᱛᱟᱦᱞᱮ ᱟᱢ ᱪᱮᱫ ᱜᱮ ᱵᱟᱢ ᱟᱸᱡᱚᱢ ᱠᱟᱫᱟ? ᱟᱨ ᱟᱸᱡᱚᱢ ᱠᱟᱛᱮ ᱦᱚᱸ ᱱᱤᱛᱚᱜ ᱟᱢ ᱮᱴᱟᱜ ᱥᱮᱫ ᱮᱢ ᱠᱟᱛᱷᱟᱢ ᱤᱫᱤᱭᱮᱫᱟ, ᱯᱩᱪᱩᱡ ᱮᱢ ᱪᱮᱥᱴᱟᱭᱮᱫᱟ ᱚᱱᱟ ᱠᱟᱛᱷᱟ ᱠᱚ᱾ ᱤᱧ ᱫᱚ ᱵᱤᱛᱚᱨᱠᱚ ᱥᱮᱫ ᱵᱟᱹᱧ ᱪᱟᱞᱟᱜ ᱠᱟᱱᱟ, ᱤᱧ ᱫᱚ ᱵᱤᱛᱚᱨᱠᱚ ᱥᱮᱫ ᱵᱟᱹᱧ ᱪᱟᱞᱟᱜ ᱠᱟᱱᱟ᱾ ᱵᱤᱛᱚᱨᱠᱚ ᱯᱨᱚᱛᱤᱡᱳᱜᱤᱛᱟ ᱠᱟᱱᱟ, ᱵᱤᱛᱚᱨᱠᱚ ᱥᱮᱫ ᱜᱮᱢ ᱪᱟᱞᱟᱜ ᱠᱟᱱᱟ᱾ ᱵᱟᱝ, ᱵᱟᱝ, ᱟᱢᱤᱧ ᱠᱩᱞᱤᱭᱮᱫ ᱢᱮᱭᱟ, ᱟᱢ ᱞᱟᱹᱭ ᱢᱮ ᱱᱤᱛᱚᱜ, ᱟᱞᱟᱝ ᱞᱟᱝ ᱟᱞᱳᱪᱚᱱᱟᱜ ᱠᱟᱱᱟ, ᱟᱢ ᱞᱟᱹᱭ ᱢᱮ ᱱᱤᱛᱚᱜ ᱡᱮ ᱥᱚᱨᱚᱥᱚᱛᱤ ᱚᱠᱟ ᱞᱮᱠᱟᱨᱮ ᱟᱵᱚᱨᱮᱱ ᱠᱟᱱᱟᱭ? ᱟᱢ ᱞᱟᱹᱭ ᱢᱮ, ᱤᱧ ᱢᱤᱫᱴᱮᱱ ᱯᱨᱚᱥᱱᱚᱧ ᱫᱚᱦᱚ ᱠᱟᱜ, ᱤᱧ ᱢᱟ ᱟᱵᱚ ᱚᱠᱟ ᱞᱮᱠᱟ ᱨᱮᱱ ᱠᱟᱱᱟᱭ ᱤᱧ ᱢᱟᱧ ᱞᱟᱹᱭ ᱟᱠᱟᱫ᱾ ᱟᱨᱮ, ᱮᱵᱟᱨ ᱯᱨᱚᱥᱱᱚ ᱚᱠᱟ ᱞᱮᱠᱟ ᱨᱮᱱ ᱵᱟᱝ ᱠᱟᱱᱟᱭ ᱚᱱᱟ ᱞᱟᱹᱭ ᱠᱟᱜ ᱢᱮ᱾ ᱯᱨᱚᱥᱱᱚ ᱪᱮᱛᱟᱱ ᱟᱞᱚᱢ ᱯᱨᱚᱥᱱᱚᱭᱟ, ᱡᱟᱦᱟᱸ ᱚᱱᱟ ᱵᱷᱤᱰᱤᱭᱳ ᱨᱮᱢ ᱨᱚᱲ ᱠᱟᱫᱟ, ᱢᱤᱫᱴᱟᱝ ᱱᱟᱵᱟᱞᱚᱠ ᱜᱤᱫᱽᱨᱟᱹ ᱞᱮᱠᱟᱢ ᱨᱚᱲ ᱠᱟᱫᱟ, ᱴᱷᱤᱠ ᱟᱪᱷᱮ? ᱟᱨ ᱟᱢ ᱦᱚᱸ ᱡᱮᱴᱟᱢ ᱨᱚᱲ ᱫᱟ, ᱠᱤᱱᱛᱩ ᱱᱤᱛᱚᱜ ᱱᱚᱣᱟ ᱦᱚᱸ ᱱᱟᱵᱟᱞᱚᱠ ᱞᱮᱠᱟᱢ ᱨᱚᱲ ᱠᱟᱫᱟ, ᱟᱨ ᱡᱮᱴᱟ ᱯᱮ ᱵᱷᱟᱭᱨᱟᱞ ᱠᱟᱫᱟ, ᱱᱚᱣᱟ ᱦᱚᱸ ᱱᱟᱵᱟᱞᱚᱠ ᱞᱮᱠᱟ ᱯᱮ ᱵᱷᱟᱭᱨᱟᱞ ᱠᱟᱫᱟ᱾ ᱦᱚᱸᱜᱼᱚ ᱱᱚᱝᱠᱟ ᱵᱤᱛᱚᱨᱠᱚ ᱯᱮ ᱜᱟᱱ ᱟᱯᱮ, ᱟᱯᱮ ᱡᱟᱦᱟᱸ ᱠᱚ ᱚᱱᱟ ᱠᱚ ᱡᱟᱭᱜᱟ ᱠᱚᱨᱮ ᱢᱮᱱᱟᱜ ᱯᱮᱭᱟ ᱵᱟᱝ, ᱟᱯᱮ ᱴᱳᱴᱟᱞ ᱯᱮ ᱠᱚᱱᱵᱷᱟᱨᱴ ᱩᱛᱟᱹᱨ ᱠᱟᱱᱟ, ᱱᱚᱣᱟ ᱡᱤᱱᱤᱥ ᱟᱯᱮᱭᱟᱜ ᱦᱩᱫᱤᱥ ᱵᱟᱹᱱᱩᱜᱼᱟ᱾ ᱠᱚᱱᱵᱷᱟᱨᱴ ᱫᱚ ᱠᱳᱱᱳ ᱫᱤᱱ ᱵᱟᱝ ᱠᱚᱱᱵᱷᱟᱨᱴᱚᱜ ᱠᱟᱱᱟ ᱟᱯᱮ᱾ ᱡᱮᱦᱮᱛᱩ ᱟᱯᱮ ᱦᱚᱨᱤ ᱵᱚᱞ ᱯᱮ ᱢᱮᱱᱫᱟ᱾ ᱥᱟᱱᱛᱟᱲᱟᱜ ᱠᱚᱱᱵᱷᱟᱨᱴᱚᱜ ᱠᱟᱱᱟ ᱯᱮ ᱟᱯᱮ᱾ ᱟᱸᱡᱚᱢ ᱢᱮ, ᱟᱸᱡᱚᱢ ᱢᱮ, ᱥᱟᱱᱛᱟᱲᱟᱜ ᱢᱤᱫᱴᱟᱝ ᱥᱤᱥᱴᱮᱢ ᱢᱮᱱᱟᱜᱼᱟ, ᱠᱟᱥᱴᱚᱢᱟᱨᱤ ᱞᱚ ᱢᱮᱱᱟᱜᱼᱟ᱾ ᱟᱢ ᱢᱤᱫᱴᱮᱱ ᱮᱢ ᱩᱫᱩᱜ ᱫᱟᱲᱮᱭᱟᱜᱼᱟ ᱡᱮ ᱟᱞᱮ ᱚᱱᱛᱮ ᱦᱚᱲ ᱠᱚ ᱠᱚᱱᱵᱷᱟᱨᱴ ᱠᱟᱫᱟ? ᱟᱸᱡᱚᱢ ᱢᱮ ᱜᱚᱝᱠᱮ, ᱥᱚᱨᱚᱥᱚᱛᱤ ᱵᱟᱝ ᱠᱚᱱᱵᱷᱟᱨᱴ ᱠᱟᱱᱟ ᱠᱚ, ᱱᱚᱣᱟ ᱩᱫᱩᱜ ᱫᱟᱲᱮᱭᱟᱜᱼᱟ, ᱯᱨᱚᱢᱟᱱ ᱫᱟᱲᱮᱭᱟᱜᱼᱟ? ᱥᱚᱨᱚᱥᱚᱛᱤ ᱵᱟᱝ ᱠᱟᱱᱟᱭ, ᱚᱱᱟᱧ ᱞᱟᱹᱭᱟᱢ ᱠᱟᱱᱟ᱾ ᱟᱨ ᱥᱚᱨᱚᱥᱚᱛᱤ ᱵᱚᱸᱜᱟ ᱟᱵᱚ ᱦᱚᱲ ᱨᱮᱱ ᱠᱟᱱᱟᱭ, ᱱᱚᱣᱟ ᱦᱚᱸᱧ ᱞᱟᱹᱭᱟᱢ ᱠᱟᱱᱟ᱾ ᱦᱮᱸ, ᱢᱟ ᱞᱟᱹᱭ ᱢᱮ ᱢᱟ᱾ ᱦᱮᱸ? ᱦᱮᱸ, ᱟᱨ ᱟᱢᱮᱢ ᱞᱟᱹᱭ ᱠᱮᱫᱟ ᱵᱟᱝ ᱠᱟᱱᱟ, ᱱᱚᱣᱟ ᱦᱚᱸᱢ ᱞᱟᱹᱭ ᱠᱮᱫᱟ, ᱤᱧ ᱦᱚᱸᱧ ᱞᱟᱹᱭᱟᱫ ᱢᱮᱭᱟ ᱦᱮᱸ ᱠᱟᱱᱟᱭ᱾ ᱦᱮᱸ ᱛᱚ ᱜᱚᱝᱠᱮ, ᱢᱟ ᱚᱱᱟ ᱞᱟᱹᱭ ᱜᱮᱛᱤᱧ ᱢᱮᱛᱟᱢ ᱠᱟᱱᱟ, ᱚᱱᱟ ᱜᱮᱛᱤᱧ ᱢᱮᱛᱟᱢ ᱠᱟᱱᱟ᱾ ᱟᱫᱚ ᱟᱢ ᱦᱚᱸᱛᱚᱢ ᱢᱮᱱ ᱫᱟ ᱡᱮ ᱵᱟᱝ ᱠᱟᱱᱟ, ᱚᱱᱟ ᱦᱚᱸ ᱞᱟᱹᱭ ᱢᱮ ᱛᱟᱦᱞᱮ᱾ ᱤᱧ ᱞᱟᱦᱟ ᱨᱤᱧ ᱞᱟᱹᱭ ᱪᱩᱠᱟᱹᱣ ᱠᱟᱜ᱾ ᱵᱟᱝ, ᱵᱟᱝ, ᱟᱢ ᱫᱚ ᱪᱮᱫᱟᱜ ᱱᱚᱝᱠᱟᱢ ᱵᱤᱛᱚᱨᱠᱚᱜ ᱠᱟᱱᱟ? ᱢᱟᱥᱮ ᱞᱟᱹᱭ ᱢᱮᱥᱮ᱾ ᱤᱧ ᱡᱚᱠᱷᱚᱱ ᱤᱧ ᱞᱟᱹᱭᱫᱟ, ᱞᱟᱹᱭᱟᱢ ᱟᱢ ᱦᱚᱸ ᱪᱮᱫᱟᱜ ᱮᱢ ᱛᱚᱨᱠᱚᱜ ᱠᱟᱱᱟ? ᱞᱟᱹᱭ ᱤᱧ ᱡᱚᱠᱷᱚᱱᱤᱧ ᱞᱟᱹᱭᱟᱢ ᱠᱟᱱᱟ, ᱩᱱ ᱥᱚᱢᱚᱭ ᱟᱢᱮᱢ ᱞᱟᱹᱭᱫᱟ, ᱤᱧ ᱞᱟᱹᱭᱟᱢ ᱠᱟᱱᱟ᱾ ᱟᱨ ᱡᱚᱠᱷᱚᱱ ᱤᱧᱤᱧ ᱞᱟᱹᱭ ᱞᱟᱹᱜᱤᱫᱚᱜ ᱠᱟᱱᱟ, ᱢᱮᱱᱫᱟ, ᱤᱧ ᱦᱚᱸᱧ ᱞᱟᱹᱭᱟᱢ ᱠᱟᱱᱟ᱾ ᱛᱟᱦᱞᱮ ᱞᱟᱹᱭ ᱢᱮ ᱢᱟ᱾ ᱞᱟᱹᱭ ᱢᱮ᱾ ᱨᱟᱥᱛᱟᱧ ᱟᱲᱟᱜ ᱟᱢ ᱠᱟᱱᱟ, ᱟᱢ ᱞᱟᱹᱭ ᱢᱮ ᱢᱟ ᱞᱟᱦᱟᱛᱮ᱾ ᱦᱮᱸ, ᱞᱟᱹᱭ ᱢᱮ᱾ ᱤᱧ ᱡᱚᱠᱷᱚᱱᱤᱧ ᱞᱟᱹᱭ ᱞᱟᱹᱜᱤᱫᱚᱜ ᱠᱟᱱᱟ, ᱩᱱᱫᱚ ᱟᱢᱮᱢ ᱢᱮᱱᱫᱟ, ᱤᱧᱤᱧ ᱞᱟᱹᱭᱫᱟ᱾ ᱛᱟᱦᱞᱮ ᱮ, ᱫᱤᱞᱤᱯ ᱜᱚᱢᱠᱮ, ᱱᱩᱭ ᱜᱮ ᱟᱸᱡᱚᱢ ᱞᱮᱜᱮ, ᱟᱢ ᱱᱟᱥᱮᱱᱟᱜ ᱞᱟᱹᱭ ᱞᱮᱢ, ᱵᱟᱠᱷᱟᱱ ᱱᱩᱭ ᱠᱟᱛᱷᱟ ᱵᱟᱝ ᱞᱟᱦᱟ ᱦᱚᱪᱚᱣᱟᱜᱼᱟ᱾ ᱵᱟᱝ, ᱵᱟᱝ, ᱠᱟᱛᱷᱟ ᱫᱚ ᱵᱟᱝ ᱞᱟᱦᱟᱜᱼᱟ᱾ ᱤᱧ ᱢᱟ ᱯᱨᱚᱥᱱᱚ ᱨᱮᱭᱟᱜ ᱩᱛᱛᱚᱨᱤᱧ ᱞᱟᱹᱭ ᱠᱟᱜ᱾ ᱦᱮᱸ ᱛᱚ, ᱟᱫᱚ ᱮᱵᱟᱨ ᱚᱱᱟ ᱛᱟᱦᱞᱮ ᱪᱮᱫ ᱞᱮᱠᱟᱭ ᱟᱸᱡᱚᱢ ᱠᱟᱫᱟ ᱩᱱᱤ? ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱟᱞᱟᱝ ᱞᱟᱝ ᱨᱚᱯᱚᱲ ᱠᱟᱱᱟ, ᱴᱷᱤᱠ ᱜᱮᱭᱟ, ᱠᱤᱱᱛᱩ ᱱᱩᱠᱩ ᱦᱚᱸᱛᱚ ᱥᱟᱶᱛᱟ ᱨᱮᱱ ᱢᱟᱹᱱᱢᱤ ᱠᱟᱱ ᱜᱮᱭᱟ, ᱤᱥᱤᱨ ᱢᱤᱫ ᱢᱟᱹᱡᱷᱤ ᱦᱚᱯᱚᱱ ᱠᱟᱱ ᱜᱮᱭᱟ, ᱟᱞᱮ ᱫᱚ ᱛᱟᱦᱞᱮ ᱥᱟᱶᱛᱟ ᱨᱮᱱ ᱢᱟᱹᱱᱢᱤ ᱠᱚᱫᱚ ᱵᱟᱝ ᱠᱟᱱᱟ᱾ ᱚᱠᱚᱭᱮ ᱢᱮᱛᱟᱢ ᱠᱟᱱᱟ ᱜᱚᱢᱠᱮ ᱵᱟᱝ ᱠᱟᱱᱟᱢ? ᱛᱟᱭ ᱜᱮᱛᱚ ᱯᱮ ᱢᱚᱱᱮᱭᱮᱫᱟ᱾ ᱟᱸᱡᱚᱢ ᱢᱮ, ᱥᱟᱶᱛᱟ ᱨᱮᱱᱟᱜ ᱜᱟᱞᱢᱟᱨᱟᱣ ᱡᱟᱦᱟᱸ ᱠᱟᱱ ᱛᱟᱵᱚᱱᱟ ᱥᱮ, ᱱᱚᱣᱟ ᱫᱚ ᱢᱤᱫᱴᱮᱱ ᱞᱟᱦᱟ ᱛᱟᱭᱱᱚᱢ ᱵᱩᱡᱽ ᱠᱟᱛᱮ ᱵᱚᱱ ᱨᱚᱲ ᱢᱟ, ᱤᱱᱟᱹᱠᱷᱟᱱ ᱵᱮᱥᱚᱜᱼᱟ, ᱟᱵᱚᱣᱟᱜ ᱜᱮ ᱥᱩᱵᱤᱫᱷᱟᱜᱼᱟ᱾ ᱟᱫᱚ ᱨᱚᱧᱡᱤᱛ ᱜᱚᱢᱠᱮ ᱡᱩᱫᱤ ᱚᱱᱟᱜᱮᱢ ᱠᱩᱞᱤᱭᱮ ᱠᱟᱱᱟ ᱡᱮ ᱪᱤᱞᱤ ᱠᱟᱱᱟᱭ, ᱩᱱᱤᱜᱮ ᱛᱟᱦᱚᱞᱮ ᱞᱟᱦᱟᱛᱮ ᱟᱸᱡᱚᱢ ᱞᱮᱛᱟᱭ ᱢᱮ᱾ ᱟᱨ ᱵᱟᱠᱷᱟᱱ ᱟᱢᱜᱮ ᱯᱟᱦᱟᱞ ᱞᱟᱹᱭ ᱢᱮ, ᱚᱠᱚᱭᱴᱟᱜ ᱵᱮᱱ ᱯᱟᱦᱟᱞᱚᱜᱼᱟ ᱞᱟᱹᱭ ᱢᱮᱥᱮ? ᱟᱢ ᱯᱟᱦᱟᱞᱮᱢ ᱞᱟᱹᱭᱟ ᱥᱮ? ᱟᱨᱮ, ᱤᱧ ᱢᱟᱛᱚᱧ ᱞᱟᱹᱭ ᱞᱟᱦᱟ ᱟᱠᱟᱫ, ᱮᱱ ᱦᱤᱞᱳᱜ ᱨᱤᱧ ᱞᱟᱹᱭ ᱟᱠᱟᱫ, ᱚᱱᱟ ᱨᱮᱠᱚᱨᱰᱤᱝ ᱢᱟᱧ ᱟᱸᱡᱚᱢ ᱟᱠᱟᱫᱟ, ᱛᱟᱦᱚᱞᱮ ᱫᱚ ᱟᱨ ᱞᱟᱹᱭ ᱫᱚᱨᱠᱟᱨ ᱵᱟᱹᱱᱩᱜᱼᱟ᱾ ᱟᱢ ᱡᱩᱫᱤ ᱚᱱᱟᱜᱮᱢ ᱢᱮᱱᱮᱜᱼᱟ, ᱮᱵᱟᱨ ᱟᱡ ᱮ ᱞᱟᱹᱭ ᱠᱮᱫᱟ᱾ ᱛᱟᱨᱯᱚᱨ ᱠᱟᱛᱷᱟ ᱵᱚᱱ ᱞᱟᱦᱟᱭᱟ᱾ ᱢᱟ ᱜᱚᱢᱠᱮ, ᱟᱵᱮᱱ ᱜᱮ ᱱᱟᱥᱮ, ᱟᱢ ᱜᱮ ᱱᱟᱥᱮᱱᱟᱜ ᱨᱚᱲ ᱛᱟᱵᱚᱱ ᱢᱮ᱾ ᱦᱮᱸ, ᱦᱮᱸ᱾ ᱠᱟᱛᱷᱟ ᱦᱩᱭᱩᱜ ᱠᱟᱱᱟ ᱱᱚᱝᱠᱟ, ᱯᱨᱚᱛᱛᱮᱠᱴᱤ ᱥᱚᱢᱟᱡᱽ ᱨᱮᱱᱟᱜ ᱢᱤᱫᱴᱟᱝ ᱥᱟᱢᱟᱡᱤᱠ ᱵᱤᱫᱷᱤ ᱛᱟᱦᱮᱱᱟ, ᱢᱮᱱᱮᱫ ᱠᱟᱥᱴᱚᱢᱟᱨᱤ ᱞᱚ ᱛᱟᱦᱮᱱᱟ᱾ ᱟᱵᱚᱣᱟᱜ ᱥᱚᱢᱟᱡᱽ ᱨᱮ ᱦᱚᱸ ᱢᱤᱫᱴᱟᱝ ᱞᱚ ᱢᱮᱱᱟᱜᱼᱟ, ᱚᱱᱟ ᱞᱚ ᱛᱮ ᱟᱵᱚ ᱥᱳᱥᱟᱭᱴᱤ ᱪᱟᱞᱟᱜᱼᱟ᱾ ᱚᱱᱟ ᱥᱳᱥᱟᱭᱴᱤ ᱨᱮ ᱟᱵᱚᱨᱮᱱ ᱠᱟᱱᱟ ᱠᱚ ᱡᱟᱦᱟᱸᱭ ᱵᱚᱸᱜᱟ ᱵᱩᱨᱩ, ᱩᱱᱠᱩ ᱫᱚ ᱢᱤᱫᱴᱟᱝ ᱱᱤᱨᱫᱤᱥᱴᱚ ᱠᱷᱚᱸᱰ ᱨᱮᱵᱚᱱ ᱵᱚᱸᱜᱟ ᱵᱩᱨᱩ ᱟᱠᱚᱣᱟ, ᱴᱷᱤᱠ ᱟᱪᱷᱮ? ᱦᱮᱸ᱾ ᱱᱤᱨᱫᱤᱥᱴᱚ ᱠᱷᱚᱸᱰ ᱢᱮᱱᱟᱜ ᱛᱟᱠᱚᱣᱟ᱾ ᱢᱮᱱᱠᱷᱟᱱ ᱥᱚᱨᱚᱥᱚᱛᱤ ᱫᱚ ᱟᱵᱚ ᱚᱠᱟ ᱠᱷᱚᱸᱰ ᱨᱮᱵᱚᱱ ᱵᱚᱸᱜᱟ ᱟᱭᱟ? ᱟᱢ ᱡᱩᱫᱤ ᱵᱟᱢ ᱵᱚᱸᱜᱟ ᱵᱟᱭ ᱠᱷᱟᱡ, ᱛᱟᱦᱚᱞᱮ ᱵᱚᱸᱜᱟ ᱵᱟᱭ ᱧᱟᱢᱟᱭ, ᱚᱠᱟ ᱠᱷᱚᱸᱰ ᱦᱚᱸ ᱵᱟᱭ ᱧᱟᱢᱟᱭ᱾ ᱵᱚᱸᱜᱟ ᱵᱟᱭ ᱧᱟᱢᱟ ᱫᱚ ᱵᱟᱝ, ᱵᱚᱸᱜᱟ ᱚᱠᱟ ᱠᱷᱚᱸᱰ ᱨᱮᱵᱚᱱ ᱵᱟᱝ, ᱚᱱᱟ ᱜᱮᱛᱚᱢ ᱞᱟᱹᱭ ᱦᱚᱪᱚᱭᱮᱫᱟ ᱡᱮ ᱚᱠᱟ ᱠᱷᱚᱸᱰ ᱨᱮ ᱧᱟᱢᱟᱭ, ᱦᱮᱸ, ᱵᱟᱭ ᱧᱟᱢᱟᱭ, ᱛᱟᱦᱚᱞᱮ ᱫᱚ ᱟᱢ ᱫᱚ ᱵᱟᱢ ᱠᱷᱚᱡᱽ ᱠᱟᱱᱟ᱾ ᱟᱨᱮ, ᱱᱚᱝᱠᱟ ᱫᱚ ᱟᱢ ᱫᱚ, ᱱᱚᱝᱠᱟ ᱫᱚ ᱥᱤᱵ ᱦᱚᱸᱢ ᱵᱚᱸᱜᱟ ᱫᱟᱲᱮᱭᱟᱜᱼᱟ, ᱫᱩᱨᱜᱟ ᱦᱚᱸᱢ ᱵᱚᱸᱜᱟ ᱫᱟᱲᱮᱭᱟᱜᱼᱟ, ᱠᱟᱨᱛᱤᱠ ᱦᱚᱸᱢ ᱵᱚᱸᱜᱟ ᱫᱟᱲᱮᱭᱟᱜᱼᱟ, ᱟᱨ ᱢᱩᱥᱞᱤᱢ ᱨᱮᱱ ᱵᱚᱸᱜᱟ ᱵᱩᱨᱩ ᱦᱚᱸᱢ ᱵᱚᱸᱜᱟ ᱫᱟᱲᱮᱭᱟᱠᱚᱣᱟ, ᱡᱤᱥᱩ ᱦᱚᱸᱢ ᱵᱚᱸᱜᱟ ᱫᱟᱲᱮᱭᱟᱭᱟ, ᱴᱷᱤᱠ ᱟᱪᱷᱮ? ᱦᱮᱸ, ᱛᱚ, ᱚᱱᱟ ᱛᱮᱜᱮ ᱛᱚᱧ ᱢᱮᱱᱫᱟ, ᱵᱚᱸᱜᱟ ᱫᱚ ᱛᱚ ᱚᱠᱚᱭ ᱜᱮᱠᱚ ᱵᱟᱝ ᱠᱟᱱᱟ, ᱦᱮᱸ, ᱦᱚᱲ ᱨᱮᱱ ᱦᱚᱸ ᱵᱟᱝ, ᱫᱤᱠᱩ ᱨᱮᱱ ᱦᱚᱸ ᱵᱟᱝ, ᱦᱮᱸ᱾ ᱦᱮᱸ, ᱱᱩᱠᱩ ᱫᱚ ᱦᱩᱭᱩᱜ ᱠᱟᱱᱟ ᱠᱚ ᱵᱚᱸᱜᱟ ᱠᱟᱱᱟ ᱠᱚ, ᱵᱚᱸᱜᱟ ᱫᱚ ᱡᱚᱛᱚ ᱦᱚᱲ ᱠᱚ ᱯᱩᱡᱟᱹ ᱫᱟᱲᱮᱭᱟᱠᱚᱣᱟ᱾ ᱟᱨ ᱟᱯᱮ ᱪᱮᱫᱟᱜ ᱯᱮ ᱵᱤᱨᱳᱫᱷ ᱫᱟ ᱦᱳ? ᱚᱱᱟ ᱜᱮᱛᱚ ᱵᱷᱩᱞ ᱫᱚ᱾ ᱟᱢᱨᱮᱱ ᱦᱮᱸ? ᱵᱚᱸᱜᱟ ᱢᱟ ᱵᱟᱝ, ᱵᱟᱝ, ᱟᱸᱡᱚᱢ ᱢᱮ᱾ ᱵᱚᱸᱜᱟ ᱫᱚ ᱦᱩᱭᱩᱜ ᱠᱟᱱᱟ ᱯᱨᱚᱛᱷᱚᱢ ᱯᱩᱭᱞᱩ ᱫᱚ ᱟᱵᱚ ᱦᱚᱲ ᱜᱮᱠᱚ ᱯᱩᱡᱟᱹᱣᱟᱭ ᱠᱟᱱ ᱛᱟᱦᱮᱸᱫ, ᱡᱚᱛᱚ ᱵᱚᱸᱜᱟ ᱠᱚ ᱯᱩᱡᱟᱹ ᱟᱠᱚ ᱠᱟᱱ ᱛᱟᱦᱮᱸᱫ᱾ ᱟᱵᱚ ᱡᱟᱦᱮᱨ ᱨᱮᱱ ᱡᱟᱦᱟᱸ ᱫᱤᱠᱩ ᱠᱚ ᱯᱩᱡᱟᱹᱣᱟᱭ ᱠᱟᱱᱟ, ᱱᱤᱛᱚᱜ ᱠᱚ ᱨᱮᱡ ᱦᱟᱛᱟᱣᱮᱫ ᱵᱚᱱᱟ᱾ ᱤᱧ ᱞᱟᱹᱭ ᱦᱚᱪᱚᱧ ᱢᱮ ᱜᱚᱝᱠᱮ, ᱟᱢ ᱠᱟᱛᱷᱟ ᱛᱟᱞᱟᱨᱮ ᱠᱟᱛᱷᱟ ᱟᱞᱚᱢ ᱞᱟᱹᱭᱟ᱾ ᱤᱧ ᱛᱟᱦᱞᱮ ᱡᱟᱦᱮᱨ ᱟᱭᱳ ᱟᱵᱚᱨᱮᱱ ᱪᱮᱫᱟᱜ ᱦᱤᱱᱫᱩ ᱠᱚ ᱵᱟᱠᱚ ᱵᱚᱸᱜᱟᱣᱟᱭ ᱠᱟᱱᱟ? ᱪᱮᱫᱟᱜ ᱠᱚ ᱯᱩᱡᱟᱹᱣᱟᱭᱟ ᱡᱟᱦᱮᱨ ᱟᱭᱳ ᱫᱚ? ᱦᱮᱸ? ᱡᱟᱦᱮᱨ ᱟᱭᱳ ᱢᱮᱱᱛᱮ ᱚᱠᱚᱭ ᱠᱚ ᱚᱱᱟ ᱫᱚ ᱵᱟᱰᱟᱭ ᱵᱟᱹᱱᱩᱜ ᱛᱟᱠᱚᱣᱟ ᱩᱱᱠᱩᱣᱟᱜ᱾ ᱦᱳᱭ ᱛᱚ, ᱚᱱᱟ ᱠᱟᱛᱷᱟ ᱜᱮᱛᱚᱧ ᱞᱟᱹᱭ ᱫᱟ᱾ ᱡᱟᱦᱮᱨ ᱟᱭᱳ ᱪᱷᱟᱲᱟ, ᱟᱸᱡᱚᱢ ᱢᱮ, ᱚᱱᱟ ᱡᱟᱦᱮᱨ ᱟᱭᱳ ᱪᱷᱟᱲᱟ ᱫᱚ ᱟᱨ ᱯᱩᱡᱟᱹ ᱵᱟᱯᱮ ᱵᱟᱲᱟᱭᱟ, ᱟᱫ ᱪᱟᱵᱟᱣ ᱠᱟᱱᱟ ᱯᱮ ᱛᱚ ᱦᱚᱲ᱾ ᱴᱷᱤᱠ ᱥᱮ ᱵᱟᱝ? ᱚᱠᱚᱭ ᱠᱚ ᱟᱫ ᱠᱟᱱᱟ? ᱚᱠᱚᱭ ᱟᱯᱮ ᱜᱮᱛᱚ, ᱟᱯᱮ ᱡᱟᱯᱮ ᱯᱨᱚᱪᱟᱨ ᱫᱟ, ᱟᱯᱮ ᱯᱮ ᱟᱫ ᱪᱟᱵᱟᱣ ᱠᱟᱱᱟ᱾ ᱟᱪᱪᱷᱟ, ᱥᱟᱱᱛᱟᱲ ᱥᱚᱢᱟᱡᱽ ᱨᱮ ᱜᱚᱝᱠᱮ ᱟᱵᱚᱣᱟᱜ ᱪᱮᱫ ᱵᱤᱱᱛᱤ ᱠᱚᱢ ᱟᱸᱡᱚᱢ ᱜᱮᱭᱟ ᱥᱮ? ᱦᱮᱸ, ᱟᱸᱡᱚᱢ ᱫᱚᱧ ᱟᱸᱡᱚᱢ ᱠᱟᱜ ᱜᱮᱭᱟ᱾ ᱟᱪᱪᱷᱟ, ᱟᱵᱚᱣᱟᱜ ᱡᱟᱦᱟᱸ ᱫᱚᱝ, ᱞᱟᱜᱽᱲᱮ, ᱵᱟᱦᱟ, ᱥᱚᱦᱨᱟᱭ, ᱱᱚᱣᱟ ᱠᱚᱢ ᱵᱟᱲᱟᱭ ᱜᱮᱭᱟ ᱥᱮ? ᱵᱟᱹᱧ ᱵᱟᱰᱟᱭ ᱨᱮᱦᱚᱸᱧ ᱟᱸᱡᱚᱢ ᱟᱠᱟᱫᱟ᱾ ᱟᱪᱪᱷᱟ᱾ ᱟᱪᱪᱷᱟ, ᱢᱟᱥᱮ ᱢᱤᱫᱴᱟᱝ ᱛᱟᱦᱞᱮ ᱫᱚᱝ ᱨᱟᱦᱟ ᱟᱸᱡᱚᱢᱟᱹᱧ ᱢᱮᱥᱮ, ᱟᱢ ᱥᱟᱱᱛᱟᱲ ᱠᱟᱱ ᱠᱷᱟᱱᱮᱢ᱾ ᱟᱨᱮ ᱵᱟᱵᱟ, ᱤᱧ ᱦᱚᱧ ᱢᱮᱱᱟ ᱵᱟᱹᱧ ᱵᱟᱰᱟᱭᱟ, ᱦᱮᱸ, ᱠᱤᱱᱛᱩᱧ ᱟᱸᱡᱚᱢ ᱟᱠᱟᱫᱟ᱾ ᱦᱮᱸ ᱛᱚ, ᱥᱟᱱᱛᱟᱲ ᱠᱟᱱᱟᱢ ᱛᱚ, ᱢᱤᱫᱴᱟᱝ ᱫᱚᱝ ᱥᱮᱨᱮᱧ, ᱞᱟᱜᱽᱲᱮ ᱥᱮᱨᱮᱧ, ᱵᱟᱦᱟ ᱥᱮᱨᱮᱧ, ᱥᱮ ᱡᱚᱠᱷᱚᱱ ᱟᱵᱚ ᱡᱟᱦᱮᱨ ᱛᱮᱵᱚᱱ ᱪᱟᱞᱟᱜᱼᱟ, ᱵᱟᱦᱟ ᱥᱚᱦᱨᱟᱭ ᱚᱠᱛᱮ ᱪᱮᱫ ᱞᱮᱠᱟ ᱠᱟᱛᱮ ᱵᱚᱱ ᱪᱟᱞᱟᱜᱼᱟ, ᱱᱤᱭᱟᱹ ᱠᱚ ᱢᱟᱥᱮ ᱠᱟᱹᱴᱤᱡ ᱞᱟᱹᱭ ᱛᱟᱵᱚᱱ ᱢᱮ ᱟᱵᱚᱣᱟᱜ ᱟᱹᱱ ᱟᱹᱨᱤ ᱠᱚ᱾ ᱟᱫᱚ ᱤᱧ ᱢᱟ ᱜᱚᱝᱠᱮᱧ ᱞᱟᱹᱭᱟᱫ ᱢᱮ ᱡᱮ ᱤᱧ ᱫᱚ ᱥᱮᱨᱮᱧ ᱴᱮᱨᱮᱧ ᱫᱚ ᱵᱟᱹᱧ ᱵᱟᱲᱟᱭᱟ, ᱠᱤᱱᱛᱩ ᱟᱸᱡᱚᱢ ᱟᱠᱟᱫᱟᱹᱧ᱾ ᱦᱮᱸ ᱛᱚ, ᱟᱵᱚ ᱫᱚ ᱟᱵᱚᱣᱟᱜ ᱡᱟᱦᱟᱸ ᱢᱟᱹᱡᱷᱤ ᱥᱤᱥᱴᱮᱢ ᱠᱟᱱ ᱛᱟᱵᱚᱱᱟ, ᱟᱹᱛᱩ ᱢᱟᱹᱡᱷᱤ ᱢᱚᱬᱮ ᱦᱚᱲ ᱥᱤᱥᱴᱮᱢ ᱠᱟᱱ ᱛᱟᱵᱚᱱᱟ᱾ ᱤᱧ ᱡᱩᱫᱤ ᱠᱳᱱᱳ ᱫᱤᱱ ᱟᱸᱡᱚᱢ ᱠᱟᱛᱮ ᱦᱚᱸ ᱡᱩᱫᱤ ᱵᱟᱹᱧ ᱥᱮᱨᱮᱧ, ᱛᱟᱦᱞᱮ ᱤᱧᱟᱹᱜ ᱨᱟᱦᱟ ᱪᱟᱞᱟᱜᱼᱟ ᱚᱸᱰᱮ? ᱟᱪᱪᱷᱟ, ᱥᱮᱨᱮᱧ ᱵᱟᱝ ᱪᱟᱞᱟᱜᱼᱟ, ᱴᱷᱤᱠᱟᱹᱱ ᱜᱮᱭᱟ, ᱠᱤᱱᱛᱩ ᱡᱟᱦᱟᱸ ᱟᱵᱚ ᱥᱟᱱᱛᱟᱲ ᱥᱟᱶᱛᱟ ᱨᱮᱱᱟᱜ ᱡᱟᱦᱟᱸ ᱠᱟᱹᱢᱤ ᱠᱟᱱᱟ᱾ ᱵᱚᱭᱮᱥ ᱛᱤᱱᱟᱹᱜ ᱛᱟᱢ? ᱟᱨᱮ, ᱤᱧᱟᱹᱜ ᱵᱚᱭᱮᱥ ᱫᱚ ᱡᱟᱦᱟᱸ ᱛᱤᱱᱟᱹᱜ ᱜᱮ ᱦᱩᱭ ᱦᱚᱪᱚᱱ, ᱵᱚᱭᱮᱥ ᱪᱮᱫᱟᱜ? ᱮᱭ, ᱨᱟᱢᱞᱟᱞ ᱵᱷᱟᱹᱭ, ᱮ ᱨᱟᱢᱞᱟᱞ ᱵᱷᱟᱹᱭ, ᱤᱧ ᱠᱟᱹᱴᱤᱡ ᱤᱧ ᱨᱚᱲᱟ, ᱠᱟᱹᱴᱤᱡ ᱫᱟᱣ ᱤᱢᱟᱹᱧ ᱯᱮ᱾ ᱛᱚᱵᱮ ᱱᱚᱣᱟ ᱨᱤᱯᱞᱟᱭ ᱫᱚ ᱟᱢ ᱦᱚᱸᱢ ᱧᱟᱢᱟ, ᱢᱟᱹᱡᱷᱤ ᱯᱟᱨᱜᱟᱱᱟ ᱤᱧᱤᱧ ᱞᱟᱹᱭ ᱟᱠᱚ ᱠᱟᱱᱟ, ᱨᱤᱯᱞᱟᱭ ᱫᱚ ᱱᱚᱣᱟ ᱦᱚᱸᱢ ᱧᱟᱢᱟ᱾ ᱟᱨ ᱡᱚᱛᱚ ᱱᱚᱣᱟ ᱥᱮᱨᱮᱧ ᱴᱮᱨᱮᱧ ᱨᱮᱭᱟᱜ ᱡᱚᱛᱚ ᱦᱚᱸᱢ ᱧᱟᱢᱟ᱾ ᱨᱤᱯᱞᱟᱭ ᱫᱚᱨᱠᱟᱨᱚᱜᱼᱟ᱾ ᱜᱚᱝᱠᱮ, ᱤᱧ ᱢᱤᱫᱴᱟᱝ ᱠᱟᱛᱷᱟ ᱟᱢ ᱫᱚᱢ ᱨᱟᱢᱞᱟᱞ ᱵᱟᱹᱵᱩ᱾ ᱠᱚᱱ ᱦᱮ, ᱛᱟᱭ ᱛᱚ? ᱢᱤᱫᱴᱟᱝ ᱠᱟᱛᱷᱟ ᱟᱢ ᱫᱚ ᱠᱚᱱᱚᱢ ᱞᱮᱠᱷᱟᱜ ᱠᱟᱱᱟ, ᱛᱟᱭ ᱛᱚ? ᱦᱟᱯᱮ, ᱦᱟᱯᱮ, ᱱᱚᱣᱟ ᱨᱤᱯᱞᱟᱭ ᱦᱚᱸᱢ ᱧᱟᱢᱟ, ᱟᱨ ᱮᱭ ᱯᱚᱨᱮ ᱵᱷᱤᱰᱤᱭᱳ ᱟᱨᱚ ᱟᱞᱮ ᱞᱮ ᱛᱮᱭᱟᱨ ᱫᱟ, ᱱᱚᱣᱟ ᱫᱚᱞᱮ ᱟᱲᱟᱜ ᱫᱟ᱾ ᱵᱟᱝ, ᱵᱟᱝ, ᱱᱚᱣᱟ ᱨᱟᱢᱞᱟᱞ ᱵᱟᱹᱵᱩ᱾ ᱟᱢ ᱯᱷᱩᱴᱟᱹᱱᱤ ᱥᱮ ᱪᱮᱫ ᱮᱢ ᱪᱟᱦᱟᱜ ᱠᱟᱱᱟ? ᱤᱧ ᱠᱩᱞᱤᱭᱮᱫ ᱢᱤᱭᱟᱹᱧ, ᱟᱵᱚᱣᱟᱜ ᱡᱟᱦᱟᱸ ᱢᱟᱹᱡᱷᱤ ᱥᱤᱥᱴᱮᱢ ᱢᱮᱱᱟᱜᱼᱟ᱾ ᱟᱨᱮ ᱜᱚᱝᱠᱮ, ᱤᱧ ᱡᱟᱦᱟᱸᱧ ᱯᱨᱚᱥᱱᱚ ᱟᱠᱟᱫ, ᱚᱱᱟ ᱢᱤᱫᱴᱮᱱ ᱦᱚᱸ ᱩᱛᱛᱚᱨ ᱵᱟᱯᱮ ᱮᱢ ᱫᱟᱲᱮ ᱠᱟᱫᱟ᱾ ᱚᱱᱟ ᱤᱭᱟᱹ ᱡᱮᱴᱟ ᱠᱚᱞ ᱨᱮᱠᱚᱨᱰᱤᱝ ᱠᱟᱛᱮ ᱯᱮ ᱟᱸᱡᱚᱢ ᱠᱟᱫᱟ᱾ ᱟᱸᱡᱚᱢ ᱠᱟᱛᱮ ᱜᱮ ᱛᱚ ᱵᱟᱭ ᱠᱟᱱᱟ ᱜᱚᱝᱠᱮ᱾ ᱟᱸᱡᱚᱢ ᱢᱮ, ᱟᱸᱡᱚᱢ ᱢᱮ, ᱤᱧ ᱞᱟᱹᱭ ᱦᱚᱪᱚᱧ ᱢᱮ᱾ ᱢᱤᱫ ᱨᱚᱠᱚᱢ ᱟᱞᱚᱢ ᱨᱚᱲᱟ, ᱨᱚᱲ ᱛᱮᱱ ᱨᱮᱱᱟᱜ ᱟᱞᱚᱢ ᱪᱮᱥᱴᱟᱭᱟ᱾ ᱟᱞᱮ ᱦᱚᱸ ᱨᱚᱲ, ᱤᱧ ᱦᱚᱸ ᱨᱚᱲ ᱦᱚᱪᱚᱧ ᱢᱮ᱾ ᱦᱚᱸᱜᱼᱚᱭ ᱡᱮ ᱟᱵᱚ ᱡᱟᱦᱟᱸ ᱢᱟᱹᱡᱷᱤ ᱥᱤᱥᱴᱮᱢ ᱢᱮᱱᱟᱜ ᱛᱟᱵᱚᱱᱟ, ᱟᱸᱡᱚᱢ ᱯᱩᱨᱟᱹᱣ ᱞᱮᱢ, ᱫᱤᱞᱤᱯ ᱜᱚᱝᱠᱮ ᱡᱟᱦᱟᱸᱭ ᱢᱮᱱᱫᱟ, ᱟᱸᱡᱚᱢ ᱯᱩᱨᱟᱹᱣ ᱞᱮᱛᱟᱭ ᱢᱮ, ᱛᱟᱯᱚᱨᱮ ᱦᱟᱸᱜ ᱟᱢ ᱟᱨᱚᱢ ᱨᱚᱲᱟ, ᱴᱷᱤᱠ ᱜᱮᱭᱟ? ᱟᱢ ᱫᱟᱣᱮᱢ ᱦᱟᱛᱟᱣᱟ᱾ ᱱᱩᱭ ᱞᱟᱦᱟᱛᱮ ᱨᱚᱲ ᱯᱩᱨᱟᱹᱣ ᱞᱮᱜᱮ ᱥᱮ ᱪᱮᱫ ᱮ ᱢᱮᱱᱫᱟ᱾ ᱟᱵᱚ ᱡᱟᱦᱟᱸ ᱡᱟᱦᱮᱨ ᱨᱮ, ᱟᱵᱚ ᱡᱟᱦᱮᱨ ᱨᱮ ᱚᱠᱚᱭ ᱠᱚᱵᱚᱱ ᱵᱚᱸᱜᱟ ᱵᱩᱨᱩ ᱠᱚᱣᱟ, ᱢᱟᱥᱮ ᱞᱟᱹᱭ ᱢᱮ᱾ ᱚᱱᱟ ᱫᱚ ᱤᱧ ᱫᱚ ᱱᱟᱭᱠᱮ ᱫᱚᱧ ᱵᱟᱝ ᱠᱟᱱᱟ, ᱱᱟᱭᱠᱮ ᱪᱷᱟᱲᱟ ᱫᱚ ᱚᱠᱚᱭ ᱜᱮ ᱵᱟᱠᱚ ᱵᱟᱲᱟᱭᱟ᱾ ᱵᱟᱭ ᱵᱟᱰᱟᱭᱟ, ᱱᱚᱰᱮ ᱥᱟᱱᱛᱟᱲ ᱥᱟᱶᱛᱟ ᱨᱮᱱᱟᱜ ᱞᱟᱹᱞᱟᱹᱭ ᱠᱟᱱᱟ᱾ ᱛᱟᱦᱞᱮ ᱵᱟᱝ, ᱛᱟᱦᱞᱮ ᱟᱢ ᱥᱟᱱᱛᱟᱲᱮᱢ ᱞᱮᱠᱷᱟᱜ ᱠᱟᱱᱟ, ᱱᱚᱣᱟ ᱫᱚ ᱟᱯᱮ ᱜᱮᱯᱮ ᱯᱨᱚᱪᱟᱨ ᱠᱟᱫᱟ ᱡᱮ ᱱᱚᱣᱟ ᱟᱪᱪᱷᱟ, ᱤᱧ ᱠᱟᱹᱴᱤᱡ ᱤᱧ ᱨᱚᱲ ᱞᱮᱜᱮ, ᱫᱤᱞᱤᱯ ᱫᱟ᱾ ᱱᱚᱣᱟ ᱡᱟ ᱯᱩᱡᱟᱹᱭᱟ᱾ ᱦᱮᱸ, ᱢᱟ ᱞᱟᱹᱭ ᱢᱮ᱾ ᱮᱭ ᱨᱟᱢᱞᱟᱞ ᱵᱷᱟᱹᱭ, ᱤᱧ ᱠᱟᱹᱴᱤᱡ ᱤᱧ ᱨᱚᱲ ᱞᱮᱜᱮ, ᱢᱟ ᱢᱮᱛᱟᱭ ᱢᱮ᱾ ᱡᱮ ᱥᱟᱱᱛᱟᱲ ᱪᱷᱟᱲᱟ ᱮᱴᱟᱜ ᱥᱟᱱᱛᱟᱲ ᱵᱟᱠᱚ ᱞᱟᱹᱭ ᱫᱟᱲᱮᱭᱟᱜᱼᱟ ᱱᱟᱭᱠᱮ ᱵᱟᱵᱟ ᱪᱷᱟᱲᱟ᱾ ᱦᱟᱯᱮ, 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 ᱜᱚᱝᱠᱮ ᱟᱸᱡᱚᱢᱚᱜ ᱠᱟᱱᱟ? ᱟᱨ ᱢᱤᱫ ᱟᱵᱚᱨᱮᱱ ᱜᱚᱝᱠᱮᱭ ᱡᱚᱲᱟᱣ ᱟᱠᱟᱱᱟ, ᱱᱩᱭ ᱦᱚᱸ ᱮᱠᱷᱚᱱ ᱥᱳᱥᱟᱞ ᱢᱤᱰᱤᱭᱟ ᱨᱮ ᱟᱹᱰᱤ ᱢᱟᱨᱟᱝ ᱢᱤᱫᱴᱮᱡ, ᱢᱟᱱᱮ ᱦᱚᱲ ᱠᱚ ᱩᱨᱩᱢᱮ ᱠᱟᱱᱟ, ᱱᱩᱭ ᱥᱟᱱᱛᱟᱲ ᱫᱤᱥᱚᱢ ᱴᱤᱵᱷᱤ ᱠᱟᱱᱟᱭ, ᱟᱵᱚᱨᱮᱱ ᱨᱟᱭᱱᱟᱛᱷ ᱫᱟ ᱢᱮᱱᱟᱭᱟ᱾ ᱟᱨ ᱱᱩᱭ ᱦᱚᱸ ᱚᱱᱟ ᱨᱟᱭᱱᱟᱛᱷ ᱫᱟ ᱫᱚ ᱤᱧ ᱫᱩᱧ ᱠᱩᱥᱤᱭᱟᱭ ᱜᱮᱭᱟ, ᱪᱮᱫᱟᱜ ᱵᱟᱝ ᱩᱱᱤ ᱡᱮᱴᱟᱭ ᱨᱚᱲᱟ ᱩᱱᱤ ᱫᱚ ᱩᱪᱤᱛ ᱠᱟᱛᱷᱟᱭ ᱨᱚᱲᱟ᱾ ᱡᱟᱭᱦᱳᱠ, ᱟᱫᱚ ᱚᱱᱟᱜᱤᱧ ᱢᱮᱱᱫᱟ, ᱱᱩᱭᱟᱜ ᱠᱟᱛᱷᱟ ᱡᱩᱫᱤᱢ ᱠᱩᱥᱤᱭᱟᱫᱮ ᱛᱟᱦᱞᱮ ᱠᱷᱟᱱ ᱱᱩᱭᱟᱜ ᱠᱟᱛᱷᱟ ᱟᱡ ᱟᱸᱡᱚᱢ ᱛᱟᱭ ᱢᱮ᱾ ᱟᱨ ᱱᱩᱭ ᱡᱟᱦᱟᱸᱭ ᱨᱟᱭᱱᱟᱛᱷ ᱫᱟ ᱠᱟᱱᱟᱭ ᱥᱮ, ᱱᱩᱭ ᱡᱮᱦᱮᱛᱩ ᱟᱢᱮᱢ ᱩᱨᱩᱢᱮᱭᱟ, ᱛᱟᱦᱞᱮ ᱵᱮᱥ ᱞᱮᱠᱟ ᱢᱟ ᱨᱚᱯᱚᱲ ᱵᱮᱱ ᱢᱤᱫ ᱵᱚᱭᱦᱟ ᱞᱮᱠᱟ ᱢᱟᱥᱮ᱾ ᱟᱪᱪᱷᱟ, ᱤᱧᱤᱧ ᱞᱟᱹᱭ ᱞᱮᱜᱮ, ᱟᱫᱚ ᱧᱩᱛᱩᱢ ᱦᱚᱸᱧ ᱞᱟᱹᱭ ᱛᱟᱸᱜᱮ, ᱤᱧ ᱫᱚ ᱨᱟᱭᱱᱟᱛᱷ ᱦᱟᱸᱥᱫᱟ᱾ ᱤᱧᱟᱹᱜ ᱟᱹᱛᱩ ᱫᱤᱥᱚᱢ ᱫᱚ ᱥᱤᱞᱫᱟᱹ, ᱦᱮᱸ᱾ ᱟᱪᱪᱷᱟ, ᱟᱪᱪᱷᱟ᱾ ᱟᱫᱚ ᱮᱠᱫᱚᱢ ᱡᱷᱟᱲᱜᱨᱟᱢ ᱡᱮᱞᱟ ᱠᱟᱱᱟ᱾ ᱟᱫᱚ ᱜᱚᱝᱠᱮ, ᱟᱢᱟᱜ ᱫᱚ ᱵᱚᱨᱫᱷᱚᱢᱟᱱ ᱠᱟᱱᱟᱧ ᱵᱟᱰᱟᱭ ᱠᱟᱫᱟ᱾ ᱟᱫᱚ ᱤᱧᱟᱹᱜ ᱠᱤᱪᱷᱩ ᱠᱟᱛᱷᱟ ᱢᱮᱱᱟᱜᱼᱟ ᱟᱢ ᱪᱮᱛᱟᱱ ᱨᱮ᱾ ᱟᱫᱚ ᱤᱧ ᱡᱟᱦᱟᱸ ᱠᱚᱧ ᱠᱩᱞᱤ ᱢᱮ ᱛᱟᱞᱟᱝᱟ, ᱟᱢ ᱱᱟᱦᱟᱜ ᱚᱱᱟ ᱛᱮᱞᱟ ᱮᱢ ᱛᱟᱞᱟᱝ ᱢᱮ, ᱟᱨ ᱟᱢ ᱡᱩᱫᱤ ᱡᱟᱦᱟᱸ ᱠᱚᱢ ᱠᱩᱞᱤᱭᱤᱧᱟ, ᱤᱧ ᱚᱱᱟᱧ ᱛᱮᱞᱟᱧ ᱮᱢᱟᱢᱟ, ᱦᱮᱸ? ᱟᱫᱚ ᱠᱟᱛᱷᱟ ᱦᱩᱭᱩᱜ ᱠᱟᱱᱟ, ᱯᱳᱭᱞᱳ ᱠᱟᱛᱷᱟ ᱤᱧ ᱫᱚ ᱡᱟᱦᱟᱸ ᱪᱮᱛᱟᱱ ᱨᱤᱧ ᱥᱟᱵ ᱮᱫᱟ, ᱚᱱᱟ ᱫᱚ ᱦᱩᱭᱩᱜ ᱠᱟᱱᱟ, ᱟᱢ ᱥᱟᱹᱲᱤ ᱫᱷᱚᱨᱚᱢ, ᱥᱟᱭᱟ ᱫᱷᱚᱨᱚᱢ, ᱵᱞᱟᱣᱩᱡᱽ ᱫᱷᱚᱨᱚᱢ, ᱱᱚᱜᱼᱚ ᱱᱟ ᱠᱟᱛᱷᱟᱢ ᱞᱟᱹᱭ ᱠᱟᱫ ᱛᱟᱞᱟᱝᱟ᱾ ᱟᱫᱚ ᱚᱱᱟᱧ ᱞᱟᱹᱭ ᱢᱩᱪᱟᱹᱫ ᱫᱟ ᱱᱟᱦᱟᱜ, ᱛᱟᱨᱯᱚᱨ ᱱᱟᱦᱟᱜ ᱛᱮᱞᱟᱢ ᱢᱮ᱾ ᱱᱚᱜᱼᱚ ᱱᱟᱢ ᱞᱟᱹᱭ ᱠᱮᱫᱟ᱾ ᱟᱫᱚ ᱱᱚᱜᱼᱚᱭ ᱜᱚᱝᱠᱮ, ᱢᱤᱫᱴᱟᱝ ᱛᱮᱦᱮᱧ ᱵᱷᱟᱨᱚᱛ ᱫᱤᱥᱚᱢ ᱨᱮ ᱛᱟᱦᱮᱸ ᱠᱟᱛᱮᱫ, ᱡᱟᱦᱟᱸ ᱫᱚ ᱵᱷᱟᱨᱚᱛ ᱫᱤᱥᱚᱢ ᱫᱚ ᱦᱩᱭᱩᱜ ᱠᱟᱱᱟ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ, ᱡᱟᱦᱟᱸ ᱫᱚ ᱥᱟᱱᱟᱢ ᱦᱚᱲ ᱜᱮ ᱟᱯᱟᱱ ᱟᱹᱯᱤᱱᱟᱜ ᱫᱷᱚᱨᱚᱢ ᱟᱠᱚ ᱞᱮᱠᱟᱛᱮ, ᱟᱡᱟᱜ ᱵᱮᱠᱛᱤᱜᱚᱛᱚ ᱞᱮᱠᱟᱛᱮ ᱟᱡ ᱮ ᱢᱟᱱᱟᱣ ᱵᱟᱛᱟᱣ ᱫᱟᱲᱮᱭᱟᱜᱼᱟ᱾ ᱟᱨ ᱚᱱᱟᱨᱮ ᱠᱤᱪᱷᱩ ᱜᱩᱥᱴᱤ ᱠᱚ ᱛᱟᱦᱮᱱᱟ, ᱡᱟᱦᱟᱸ ᱫᱚ ᱡᱟᱹᱛᱤ ᱜᱩᱥᱴᱤ ᱠᱚ ᱛᱟᱦᱮᱱᱟ, ᱚᱱᱟ ᱡᱟᱹᱛᱤ ᱜᱩᱥᱴᱤ ᱨᱮᱱ ᱦᱚᱲ ᱚᱱᱟ ᱠᱚ ᱢᱟᱱᱟᱣ ᱵᱟᱛᱟᱣᱟ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱚᱱᱟ ᱡᱟᱦᱟᱸ ᱥᱟᱹᱨᱤ ᱫᱷᱚᱨᱚᱢ ᱠᱟᱛᱷᱟ ᱠᱟᱱᱟ, ᱥᱟᱹᱨᱤ ᱫᱷᱚᱨᱚᱢ ᱫᱚ ᱢᱤᱫ ᱥᱟᱱᱛᱟᱲ ᱡᱟᱹᱛᱤ ᱜᱩᱥᱴᱤᱭᱟᱜ ᱫᱷᱚᱨᱚᱢ ᱠᱟᱱᱟ᱾ ᱱᱚᱣᱟ ᱨᱮᱱᱟᱜ ᱯᱨᱩᱯᱷ, ᱱᱚᱣᱟ ᱨᱮᱱᱟᱜ ᱡᱩᱠᱛᱤ ᱟᱭᱢᱟ ᱫᱷᱟᱣ ᱤᱧᱟᱹᱜ ᱪᱮᱱᱮᱞ ᱨᱮ ᱡᱩᱫᱤᱢ ᱧᱮᱞᱟ, ᱤᱧᱤᱧ ᱞᱟᱹᱭ ᱠᱮᱫᱟ᱾ ᱚᱱᱟ ᱥᱟᱶᱛᱮ ᱟᱵᱚᱨᱮᱱ ᱡᱟᱦᱟᱸᱭ ᱜᱟᱹᱠᱷᱩᱲᱟᱱ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱱᱚᱣᱟ ᱤᱫᱤ ᱠᱟᱛᱮ ᱠᱚ ᱨᱚᱲ ᱟᱠᱟᱫᱟ ᱡᱮ ᱪᱮᱫᱟᱜ ᱥᱟᱹᱨᱤ ᱫᱷᱚᱨᱚᱢ ᱜᱮ ᱠᱟᱱᱟ, ᱛᱤᱱᱟᱹᱜ ᱡᱩᱠᱛᱤ ᱢᱮᱱᱟᱜᱼᱟ, ᱛᱤᱱᱟᱹᱜ ᱱᱚᱣᱟ ᱨᱮᱱᱟᱜ ᱛᱮᱛᱮᱫ ᱢᱮᱱᱟᱜᱼᱟ, ᱛᱤᱱᱟᱹᱜ ᱜᱟᱹᱦᱤᱨ ᱢᱮᱱᱟᱜᱼᱟ, ᱱᱚᱣᱟ ᱠᱟᱛᱷᱟ᱾ ᱢᱮᱱᱠᱷᱟᱱ ᱜᱚᱝᱠᱮ, ᱟᱢ ᱚᱸᱰᱮ ᱟᱢ ᱦᱚᱸ ᱟᱢᱟᱜ ᱫᱷᱚᱨᱚᱢᱮᱢ ᱞᱟᱹᱭ ᱠᱟᱫ ᱛᱟᱢᱟ, ᱡᱷᱟᱜ ᱟᱠᱟᱫᱟᱢ ᱡᱮ ᱟᱞᱮ ᱫᱚ ᱥᱟᱨᱱᱟ ᱫᱷᱚᱨᱚᱢ ᱠᱟᱱᱟᱞᱮ ᱥᱮ ᱤᱧ ᱫᱚ ᱥᱟᱨᱱᱟ ᱫᱷᱚᱨᱚᱢ ᱠᱟᱹᱱᱟᱹᱧ, ᱱᱚᱣᱟ ᱠᱟᱛᱷᱟ ᱟᱢᱮᱢ ᱞᱟᱹᱭ ᱠᱟᱫᱟ ᱚᱸᱰᱮᱱᱟᱜ᱾ ᱟᱫᱚ ᱜᱚᱝᱠᱮ, ᱤᱧᱟᱹᱜ ᱠᱟᱛᱷᱟ ᱫᱚ ᱦᱩᱭᱩᱜ ᱠᱟᱱᱟ, ᱟᱢ ᱡᱟᱦᱟᱸ ᱫᱷᱚᱨᱚᱢ ᱜᱮ ᱢᱟᱱᱟᱣ ᱢᱮ, ᱚᱥᱩᱵᱤᱫᱷᱟ ᱵᱟᱹᱱᱩᱜᱼᱟ, ᱵᱟᱫᱷᱟ ᱵᱟᱹᱱᱩᱜᱼᱟ, ᱟᱢᱟᱜ ᱵᱮᱠᱛᱤᱜᱚᱛᱚ ᱠᱟᱱᱟ᱾ ᱢᱮᱱᱠᱷᱟᱱ ᱥᱟᱹᱨᱤ ᱫᱷᱚᱨᱚᱢ ᱡᱩᱫᱤ ᱥᱟᱹᱲᱤ ᱫᱷᱚᱨᱚᱢᱮᱢ ᱞᱟᱹᱭᱟ, ᱥᱟᱭᱟ ᱫᱷᱚᱨᱚᱢᱮᱢ ᱞᱟᱹᱭᱟ, ᱵᱞᱟᱣᱩᱡᱽ ᱫᱷᱚᱨᱚᱢᱮᱢ ᱞᱟᱹᱭᱟ, ᱱᱚᱣᱟ ᱫᱚ ᱚᱥᱞᱤᱞ ᱵᱷᱟᱥᱟ ᱠᱟᱱᱟ᱾ ᱟᱨ ᱱᱚᱣᱟ ᱵᱷᱟᱥᱟ ᱛᱮ ᱟᱢ ᱵᱷᱟᱨᱚᱛᱤᱭᱚ ᱥᱚᱝᱵᱤᱫᱷᱟᱱ ᱞᱮᱠᱟᱛᱮ ᱟᱢ ᱵᱟᱢ, ᱮᱴᱟᱜ ᱦᱚᱲᱟᱜ ᱫᱷᱚᱨᱚᱢ ᱟᱢ ᱵᱟᱢ ᱱᱤᱥᱲᱟᱹᱣ ᱫᱟᱲᱮᱭᱟᱜᱼᱟ ᱟᱨ ᱵᱟᱹᱲᱤᱡ ᱵᱟᱢ ᱞᱟᱹᱭ ᱫᱟᱲᱮᱭᱟᱜᱼᱟ᱾ ᱢᱮᱱᱠᱷᱟᱱ ᱱᱚᱜᱼᱚᱭ ᱡᱮᱢ ᱞᱟᱹᱭ ᱠᱮᱫᱟ, ᱟᱢ ᱫᱚ ᱱᱚᱣᱟ ᱨᱮᱱᱟᱜ, ᱱᱚᱣᱟ ᱚᱯᱚᱨᱟᱫᱷ ᱠᱟᱱᱟ ᱥᱮ ᱵᱟᱝ, ᱟᱢ ᱛᱮ ᱪᱮᱫ ᱮᱢ ᱞᱟᱹᱭᱟ? ᱵᱟᱝ ᱜᱚᱝᱠᱮ, ᱞᱟᱹᱭ ᱞᱟᱹᱜᱤᱫ ᱛᱟᱦᱚᱞᱮ, ᱦᱮᱸ᱾ ᱞᱟᱹᱭ ᱢᱮ ᱢᱟ᱾ ᱯᱨᱚᱛᱷᱚᱢ ᱤᱧᱤᱧ ᱢᱟᱱᱟᱣ ᱮᱫᱟ ᱡᱮ ᱤᱧ ᱱᱚᱣᱟ ᱨᱚᱲ ᱠᱟᱫᱟᱹᱧ, ᱠᱟᱨᱚᱱ ᱦᱩᱭᱩᱜ ᱠᱟᱱᱟ, 1 ᱱᱚᱢᱵᱚᱨ ᱦᱩᱭᱩᱜ ᱠᱟᱱᱟ, ᱤᱧᱤᱧ ᱢᱮᱱ ᱠᱟᱫᱟ ᱵᱷᱩᱞ, ᱴᱷᱤᱠ ᱜᱮᱭᱟ? ᱛᱟᱨᱯᱚᱨᱮ ᱦᱩᱭ ᱠᱟᱱᱟ, ᱨᱚᱲ ᱠᱟᱹᱫᱟᱹᱧ ᱩᱱᱤ ᱪᱤᱞᱤ ᱠᱚ ᱢᱮᱛᱟᱣᱟᱭᱟ ᱦᱟᱸᱜ, ᱨᱟᱢᱞᱟᱞ ᱢᱟᱱᱰᱤ, ᱩᱱᱤ ᱪᱮᱛᱟᱱ ᱨᱮ ᱨᱟᱸᱜᱟᱣ ᱠᱟᱛᱮᱧ ᱨᱚᱲ ᱠᱟᱫᱟ᱾ ᱵᱟᱝ, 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 ᱟᱫᱚ ᱨᱟᱢᱞᱟᱞ ᱵᱚᱭᱦᱟ ᱫᱚ ᱴᱷᱤᱠ ᱜᱮ ᱠᱩᱞᱤ ᱟᱠᱟᱫ ᱢᱮᱭᱟᱭ᱾ ᱠᱚᱧ ᱨᱚᱲ ᱠᱟᱫᱟ, ᱴᱷᱤᱠ ᱜᱮᱭᱟ, ᱟᱨ ᱵᱟᱝᱠᱷᱟᱱ ᱤᱧᱤᱧ ᱵᱟᱰᱟᱭᱟ, ᱢᱟᱱᱟᱣᱟᱹᱧ ᱥᱟᱹᱨᱤ ᱫᱷᱚᱨᱚᱢ, ᱦᱮᱸ, ᱟᱵᱚᱨᱮᱱ ᱥᱟᱹᱫᱷᱩ ᱨᱟᱢᱪᱟᱸᱫᱽ ᱢᱩᱨᱢᱩᱭ ᱵᱮᱱᱟᱣ ᱠᱟᱫ ᱛᱟᱵᱚᱱᱟᱭ, ᱦᱮᱸ, ᱯᱨᱚᱪᱟᱨ ᱠᱟᱫᱟᱭ, ᱱᱚᱣᱟ ᱦᱚᱸᱧ ᱵᱟᱰᱟᱭᱟ, ᱠᱤᱱᱛᱩ ᱩᱱᱤ ᱨᱟᱸᱜᱟᱣ ᱠᱟᱛᱮ ᱱᱚᱣᱟ ᱠᱚᱧ ᱢᱮᱱ ᱠᱟᱫᱟ᱾ ᱱᱚᱰᱮ ᱱᱟᱥᱮᱧ ᱨᱚᱲ ᱮᱫᱟ, ᱟᱢ ᱦᱤᱞᱳᱜ ᱪᱮᱫ ᱮᱢ ᱢᱮᱛᱟᱫᱤᱧᱟᱹ? ᱤᱧ ᱢᱮᱱᱫᱟᱹᱧ ᱡᱮ ᱱᱚᱣᱟ ᱫᱚᱠᱚ ᱵᱮᱱᱟᱣ ᱦᱚᱲ ᱫᱚ ᱢᱮᱱᱟᱜ ᱠᱚᱣᱟ, ᱤᱧ ᱫᱚ ᱵᱟᱝ ᱠᱟᱹᱱᱟᱹᱧ, ᱟᱨ ᱢᱤᱫᱴᱮᱱ ᱦᱚᱸ ᱯᱨᱩᱯᱷ ᱵᱟᱢ ᱩᱫᱩᱜ ᱫᱟᱲᱮᱭᱟᱜᱼᱟ᱾ ᱪᱮᱫ ᱮᱢ ᱢᱮᱱᱫᱟ? ᱟᱯᱮ ᱜᱮᱛᱚ ᱯᱮ ᱵᱮᱱᱟᱣ ᱮᱫᱟ᱾ ᱦᱮᱸ, ᱯᱨᱩᱯᱷ ᱤᱧ ᱩᱫᱩᱜ, ᱚᱱᱟ ᱫᱚ ᱦᱩᱭᱩᱜ ᱠᱟᱱᱟ, ᱟᱸᱡᱚᱢ ᱢᱮ, ᱟᱢ ᱡᱮ ᱢᱟᱱᱮ ᱠᱷᱟᱥ ᱮᱢ ᱞᱟᱹᱭ ᱠᱮᱫᱟ ᱡᱮ ᱠᱷᱟᱥ ᱥᱟᱹᱨᱤ ᱫᱷᱚᱨᱚᱢ ᱠᱟᱱᱟ, ᱦᱮᱸ, ᱩᱱᱤ ᱟᱢᱤᱧ ᱯᱨᱚᱢᱟᱱ ᱢᱮ ᱞᱟᱹᱜᱤᱫ ᱚᱱᱟ ᱫᱚᱧ ᱢᱮᱱ ᱠᱟᱫᱟ, ᱵᱩᱡᱷᱟᱹᱣ ᱛᱚ? ᱟᱨ ᱵᱟᱝ ᱞᱟᱹᱭᱟᱢ ᱠᱟᱱᱟ, ᱤᱧ ᱫᱚ ᱥᱟᱹᱨᱤ ᱫᱷᱚᱨᱚᱢ ᱦᱚᱲ ᱦᱚᱸ ᱵᱟᱝ, ᱫᱷᱚᱨᱚᱢ ᱠᱳᱰ ᱫᱚ ᱟᱵᱚ ᱚᱠᱚᱭ ᱦᱚᱸ ᱵᱟᱵᱚᱱ ᱧᱟᱢ ᱠᱟᱫᱟ᱾ ᱵᱟᱲᱟᱭ ᱤᱧ ᱡᱩᱫᱤ ᱢᱮᱱ ᱥᱟᱹᱨᱤ ᱫᱷᱚᱨᱚᱢ, ᱛᱟ ᱦᱚᱸ ᱵᱟᱹᱧ ᱞᱮᱠᱷᱟᱜᱼᱟ᱾ ᱟᱨ ᱤᱧ ᱫᱚ ᱥᱟᱹᱨᱤ ᱫᱷᱚᱨᱚᱢ ᱵᱟᱝ ᱠᱟᱱ, ᱵᱮᱠᱟᱨ ᱦᱚᱲ ᱠᱟᱹᱱᱟᱹᱧ᱾ ᱟᱸᱡᱚᱢ ᱢᱮ ᱜᱚᱢᱠᱮ, ᱤᱧ ᱡᱩᱫᱤᱧ ᱢᱮᱱ ᱜᱮᱭᱟ, ᱤᱧ ᱡᱩᱫᱤ ᱥᱟᱹᱨᱤ ᱫᱷᱚᱨᱚᱢᱤᱧ ᱫᱩᱞᱟᱹᱲᱟᱜᱼᱟ, ᱤᱧ ᱢᱮᱱ ᱜᱤᱭᱟᱹᱧ᱾ ᱟᱢ ᱜᱮᱛᱚᱢ ᱨᱟᱠᱟᱵ, ᱟᱢ ᱜᱮᱛᱚ ᱥᱮᱸᱜᱮᱞ ᱫᱚᱢ ᱡᱩᱞ ᱠᱟᱫᱟ᱾ ᱥᱮᱸᱜᱮᱞ ᱡᱩᱞ ᱫᱚ ᱮᱵᱟᱨ ᱚᱠᱚᱭ ᱟᱹᱬᱤᱡᱟ? ᱟᱨᱮ ᱟᱸᱡᱚᱢ ᱢᱮ, ᱥᱮᱸᱜᱮᱞ ᱡᱩᱞ ᱢᱮᱱᱛᱮ ᱡᱟᱦᱟᱸᱭ ᱜᱮᱢ ᱫᱷᱚᱨᱟᱣᱮᱭᱟ ᱠᱤ? ᱟᱢ ᱜᱮᱛᱚᱢ ᱮᱦᱚᱵ ᱠᱟᱫᱟ ᱱᱚᱣᱟ ᱡᱩᱞ, ᱮᱵᱟᱨ ᱱᱚᱣᱟ ᱥᱮᱸᱜᱮᱞ ᱵᱟᱝ, ᱵᱟᱝ, ᱟᱫᱚ, ᱮᱭ, ᱜᱚᱢᱠᱮ, ᱤᱧ ᱠᱟᱹᱴᱤᱡ, ᱜᱚᱢᱠᱮ, ᱠᱟᱹᱴᱤᱡ ᱤᱧ ᱞᱟᱹᱭ ᱞᱮᱜᱮ, ᱦᱮᱸ᱾ ᱟᱫᱚ ᱛᱮᱦᱮᱧ ᱨᱟᱢᱞᱟᱞ ᱵᱷᱟᱹᱭ ᱟᱡᱟᱜ ᱵᱮᱠᱛᱤᱜᱚᱛᱚ ᱠᱟᱱᱟ, ᱟᱡ ᱮ ᱞᱟᱹᱭ ᱫᱟᱲᱮᱭᱟᱜᱼᱟ, ᱥᱟᱯᱳᱨᱴ ᱫᱟᱲᱮᱭᱟᱜᱼᱟᱭ, ᱟᱡ ᱮ ᱫᱩᱞᱟᱹᱲ ᱫᱟᱲᱮᱭᱟᱜᱼᱟ ᱥᱟᱹᱨᱤ ᱫᱷᱚᱨᱚᱢ, ᱚᱱᱟ ᱫᱚ ᱟᱡᱟᱜ ᱵᱮᱯᱟᱨ ᱠᱟᱱᱟ, ᱵᱮᱠᱛᱤᱜᱚᱛᱚ ᱠᱟᱱᱟ᱾ ᱟᱢ ᱡᱮᱢᱚᱱᱮᱢ ᱞᱟᱹᱭ ᱠᱮᱫ ᱛᱟᱵᱚᱱᱟ, ᱟᱢ ᱫᱚ ᱥᱟᱨᱱᱟ ᱫᱷᱚᱨᱚᱢᱮᱢ ᱥᱟᱯᱳᱨᱴᱟ, ᱫᱩᱞᱟᱹᱲ ᱫᱟᱲᱮᱭᱟᱜᱼᱟᱢ, ᱚᱱᱟ ᱦᱚᱸ ᱟᱢᱟᱜ ᱵᱮᱠᱛᱤᱜᱚᱛᱚ ᱠᱟᱱᱟ, ᱴᱷᱤᱠ ᱜᱮᱭᱟ᱾ ᱢᱮᱱᱠᱷᱟᱱ ᱤᱧ ᱫᱚ ᱪᱤᱞᱤ ᱫᱷᱚᱨᱚᱢ ᱦᱚᱸᱧ ᱵᱟᱝ ᱠᱟᱱᱟ᱾ ᱦᱮᱸ, ᱟᱫᱚ ᱤᱧ ᱞᱟᱹᱭ ᱦᱚᱪᱚᱧ ᱢᱮ᱾ ᱟᱭᱟᱜ ᱢᱚᱪᱟ ᱠᱷᱚᱡ ᱠᱟᱛᱷᱟ ᱚᱨ ᱩᱰᱩᱠ ᱞᱟᱹᱜᱤᱫ ᱚᱱᱟᱧ ᱞᱟᱹᱭ ᱠᱟᱫᱟ᱾ ᱟᱪᱪᱷᱟ, ᱴᱷᱤᱠ ᱟᱪᱷᱮ, ᱵᱟᱝ, ᱟᱫᱚ ᱱᱚᱰᱮ ᱠᱷᱟᱥ ᱥᱟᱹᱨᱤ ᱫᱷᱚᱨᱚᱢ ᱠᱟᱹᱱᱟᱹᱧ, ᱢᱟᱱᱮ ᱡᱟᱹᱛ ᱠᱟᱱᱟᱭ ᱚᱱᱟ᱾ ᱞᱟᱹᱭ ᱦᱚᱪᱚᱧ ᱢᱮ ᱜᱚᱢᱠᱮ, ᱞᱟᱹᱭ ᱦᱚᱪᱚᱧ ᱢᱮ᱾ ᱟᱫᱚ ᱱᱚᱰᱮ ᱡᱮ ᱟᱨᱦᱚᱸ ᱡᱟᱦᱟᱸ ᱱᱚᱜᱼᱚᱭ ᱡᱮ ᱥᱟᱹᱨᱤ ᱫᱷᱚᱨᱚᱢ ᱪᱮᱛᱟᱱ ᱨᱮ ᱟᱢᱮᱢ ᱨᱚᱲ ᱠᱮᱫᱟ ᱡᱮ ᱟᱯᱮ ᱫᱚ ᱥᱟᱹᱲᱤ ᱫᱷᱚᱨᱚᱢ ᱯᱮ ᱩᱰᱩᱠ ᱮᱫᱟ, ᱥᱟᱭᱟ ᱫᱷᱚᱨᱚᱢ ᱯᱮ ᱩᱰᱩᱠ ᱮᱫᱟ, ᱱᱟᱦᱟᱜ ᱵᱞᱟᱣᱩᱡᱽ ᱫᱷᱚᱨᱚᱢ ᱦᱚᱸᱯᱮ ᱩᱰᱩᱠᱟ ᱱᱟᱦᱟᱜ, ᱱᱚᱜᱼᱚ ᱱᱟ ᱠᱟᱛᱷᱟ ᱟᱢᱟᱜ ᱢᱚᱪᱟ ᱠᱷᱚᱱ ᱩᱰᱩᱠ ᱠᱟᱱᱟ᱾ ᱤᱧ ᱫᱚ ᱵᱟᱨ ᱵᱟᱨ ᱱᱚᱣᱟ ᱠᱟᱛᱷᱟ ᱵᱟᱝ ᱞᱟᱹᱭ ᱥᱟᱱᱟᱧ ᱠᱟᱱᱟ, ᱮᱱᱛᱮ ᱨᱮᱦᱚᱸᱧ ᱞᱟᱹᱭ ᱮᱫᱟ, ᱠᱟᱨᱚᱱ ᱱᱚᱣᱟ ᱫᱚ ᱡᱟᱦᱟᱸᱭ ᱥᱟᱹᱨᱤ ᱫᱷᱚᱨᱚᱢ ᱢᱟᱱᱟᱣ ᱵᱟᱛᱟᱣ ᱦᱚᱲ ᱠᱟᱱᱟ ᱠᱚ, ᱩᱱᱠᱩ ᱟᱜᱷᱟᱛ ᱦᱤᱡᱩᱜᱼᱟ ᱩᱱᱠᱩ ᱪᱮᱛᱟᱱ ᱨᱮ᱾ ᱟᱫᱚ ᱩᱱᱠᱩ ᱛᱮᱦᱮᱧ ᱟᱢ ᱪᱮᱛᱟᱱ ᱨᱮ ᱚᱱᱠᱟᱱᱟᱜ ᱡᱟᱦᱟᱱᱟᱜ ᱨᱚᱲ ᱥᱮ ᱚᱱᱠᱟᱱᱟᱜ ᱟᱠᱚᱣᱟᱜ ᱡᱟᱦᱟᱸ ᱛᱤᱱᱟᱹᱜ ᱚᱱᱠᱟᱱᱟᱜ ᱠᱟᱹᱢᱤ, ᱡᱟᱦᱟᱸ ᱟᱠᱚᱣᱟᱜ ᱞᱤᱜᱮᱞ ᱮᱠᱥᱮᱱ ᱦᱚᱸᱠᱚ ᱦᱟᱛᱟᱣ ᱫᱟᱲᱮᱭᱟᱜᱼᱟ᱾ ᱱᱚᱣᱟ ᱫᱚ ᱢᱟᱱᱮ ᱟᱠᱚᱣᱟᱜ ᱨᱟᱭᱤᱴ ᱠᱟᱱᱟ, ᱥᱚᱝᱵᱤᱫᱷᱟᱱ ᱨᱮᱱᱟᱜ ᱨᱟᱭᱤᱴ ᱠᱟᱱᱟ᱾ ᱢᱮᱱᱠᱷᱟᱱ ᱟᱢ ᱱᱤᱛᱚᱜ ᱟᱢ ᱞᱟᱹᱭ ᱦᱩᱭᱩᱜ ᱛᱟᱢᱟ, ᱱᱚᱣᱟ ᱟᱢᱮᱢ ᱨᱚᱲ ᱟᱠᱟᱫ ᱫᱚ, ᱱᱚᱣᱟ ᱫᱚ ᱴᱷᱤᱠᱮᱢ ᱨᱚᱲ ᱟᱠᱟᱫᱟ ᱥᱮ ᱵᱷᱩᱞ? ᱱᱚᱣᱟ ᱢᱤᱫ ᱠᱟᱛᱷᱟ ᱛᱮ ᱞᱟᱹᱭ ᱛᱟᱞᱟᱝ ᱢᱮ᱾ ᱟᱨᱮ ᱵᱟᱵᱟ, ᱚᱱᱟ ᱢᱟᱧ ᱢᱮᱱᱟ, ᱤᱧ ᱢᱟ ᱚᱱᱟ ᱢᱟᱛᱚ ᱵᱷᱩᱞᱤᱧ ᱨᱚᱲ ᱠᱟᱜ᱾ ᱴᱷᱤᱠ ᱜᱮᱭᱟ, ᱟᱫᱚ ᱵᱮᱥ, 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 ᱦᱩᱭᱱᱟ᱾ ᱴᱷᱤᱠ ᱟᱪᱷᱮ, ᱴᱷᱤᱠ ᱟᱪᱷᱮ, ᱟᱢ ᱵᱷᱩᱞᱮᱢ ᱨᱚᱲ ᱠᱟᱫᱟ, ᱟᱢᱮᱢ ᱥᱤᱠᱟᱹᱨ ᱠᱟᱱᱟ᱾ ᱢᱟᱱᱟᱣ ᱫᱤᱧ ᱡᱮ ᱵᱷᱩᱞᱤᱧ ᱨᱚᱲ ᱠᱟᱫᱟ᱾ ᱟᱪᱪᱷᱟ, ᱴᱷᱤᱠ ᱟᱪᱷᱮ, ᱤᱧ ᱮᱨᱯᱚᱨᱮ ᱟᱨ ᱢᱤᱫᱴᱟᱝ ᱟᱨᱚ ᱜᱚᱢᱠᱮ ᱟᱢᱟᱜ ᱵᱷᱩᱞ ᱤᱧ ᱱᱚᱣᱟ ᱥᱟᱹᱨᱤ ᱫᱷᱚᱨᱚᱢᱮ ᱵᱮᱱᱟᱣ ᱠᱟᱫᱟᱭ ᱢᱮᱱᱛᱮ, ᱦᱮᱸ, ᱟᱨᱮ ᱯᱨᱚᱪᱟᱨ ᱠᱟᱫᱟ, ᱱᱚᱣᱟ ᱦᱚᱸᱧ ᱵᱟᱰᱟᱭᱟ᱾ ᱤᱧᱟᱹᱜ ᱨᱚᱲ ᱵᱟᱭ ᱵᱮᱱᱟᱣ ᱠᱟᱫᱟ, ᱚᱱᱟ ᱵᱷᱩᱞ ᱢᱮᱥᱮᱡᱽ ᱵᱟᱵᱚ ᱮᱢᱟ᱾ ᱱᱩᱭ ᱫᱚ, ᱱᱩᱭ ᱡᱟᱦᱟᱸᱭ ᱥᱟᱹᱫᱷᱩ ᱨᱟᱢᱪᱟᱸᱫᱽ ᱢᱩᱨᱢᱩᱣᱟᱜ, ᱤᱧ ᱫᱚ ᱩᱱᱤᱭᱟᱜ ᱡᱟᱯᱟᱜ ᱨᱤᱱᱤᱡ ᱜᱮ ᱠᱟᱹᱱᱟᱹᱧ᱾ ᱩᱱᱤ ᱫᱚ ᱱᱚᱣᱟ ᱥᱟᱹᱨᱤ ᱫᱷᱚᱨᱚᱢᱮ ᱵᱮᱱᱟᱣ ᱠᱟᱫᱟ, ᱚᱱᱟ ᱠᱟᱛᱷᱟ ᱫᱚ ᱟᱞᱚᱵᱚᱱ ᱞᱟᱹᱭᱟ, ᱚᱱᱟ ᱫᱚ ᱵᱷᱩᱞ ᱠᱟᱛᱷᱟ ᱠᱟᱱᱟ᱾ ᱩᱱᱤ ᱫᱚ ᱯᱨᱚᱪᱟᱨ ᱟᱠᱟᱫᱟᱭ, ᱯᱟᱥᱱᱟᱣ ᱠᱟᱫᱟᱭ, ᱤᱱᱟᱹ ᱠᱟᱛᱷᱟ ᱠᱟᱱᱟ᱾ ᱢᱮᱱᱠᱷᱟᱱ ᱟᱡ ᱫᱚ ᱟᱡ ᱮ ᱯᱨᱚᱪᱟᱨ ᱟᱠᱟᱫᱟ, ᱯᱟᱥᱱᱟᱣ ᱠᱟᱫᱟ, ᱱᱚᱣᱟ ᱠᱟᱱᱟ᱾ ᱮᱨᱯᱚᱨᱮ ᱟᱨ ᱢᱤᱫᱴᱟᱝ ᱠᱩᱠᱞᱤ ᱤᱧᱟᱹᱜ ᱫᱚ ᱟᱢ ᱴᱷᱮᱱ ᱠᱟᱱᱟ ᱡᱮ, ᱱᱚᱜᱼᱚᱭ ᱡᱮ ᱟᱢᱮᱢ ᱞᱟᱹᱞᱟᱹᱭ ᱠᱟᱱᱟ ᱡᱮ ᱥᱚᱨᱚᱥᱚᱛᱤ ᱵᱚᱸᱜᱟ ᱫᱚ ᱟᱵᱚᱨᱮᱱ ᱠᱟᱱᱟ, ᱢᱮᱱᱮᱫ ᱥᱟᱶᱛᱟ ᱨᱮᱱ, ᱢᱟᱱᱮ ᱥᱟᱱᱛᱟᱲ ᱥᱟᱶᱛᱟ ᱨᱮᱱ᱾ ᱤᱧ ᱫᱩᱧ ᱞᱟᱹᱞᱟᱹᱭ ᱠᱟᱱᱟ, ᱟᱵᱚᱨᱮᱱ ᱢᱚᱛᱞᱚᱵ ᱫᱚ ᱚᱠᱚᱭ ᱨᱮᱱ? ᱢᱟᱱᱮ ᱥᱟᱱᱛᱟᱲ ᱨᱮᱱ ᱥᱮ ᱟᱢ ᱨᱮᱱ? ᱟᱵᱚᱨᱮᱱ ᱢᱟᱱᱮ ᱚᱠᱚᱭ ᱨᱮᱱ? ᱟᱵᱚ ᱥᱟᱱᱛᱟᱲ ᱡᱟᱹᱛᱤ ᱨᱮᱱ᱾ ᱟᱪᱪᱷᱟ, ᱥᱟᱱᱛᱟᱲ ᱡᱟᱹᱛᱤ ᱨᱮᱱ᱾ ᱱᱚᱜᱼᱚᱭ ᱡᱮ ᱱᱚᱜᱼᱚ ᱱᱟ ᱠᱟᱛᱷᱟᱢ ᱞᱟᱹᱭ ᱠᱮᱫᱟ ᱡᱮ ᱥᱟᱱᱛᱟᱲ ᱡᱟᱹᱛᱤ ᱨᱮᱱ᱾ ᱮᱵᱟᱨ ᱡᱟᱦᱟᱸᱭ, ᱟᱸᱡᱚᱢ ᱢᱮ, ᱡᱟᱦᱟᱸᱭ ᱵᱟᱠᱚ ᱯᱩᱡᱟᱹᱭᱟ, ᱵᱟᱠᱚ ᱢᱟᱱᱟᱣᱮᱭᱟ, ᱛᱟᱦᱞᱮ ᱩᱱᱠᱩ ᱨᱮᱱ ᱫᱚᱭ ᱵᱟᱝ ᱠᱟᱱᱟᱭ᱾ ᱵᱟᱝ, ᱟᱫᱚ ᱞᱟᱹᱭ ᱦᱚᱪᱚᱧ ᱢᱮ ᱤᱧ᱾ ᱡᱮᱢᱚᱱ ᱱᱚᱜᱼᱚᱭ, ᱦᱟᱯᱮ, ᱦᱟᱯᱮ ᱜᱚᱢᱠᱮ᱾ ᱵᱟᱝ ᱠᱟᱱᱟᱭ ᱛᱟᱦᱞᱮ ᱟᱯᱮ ᱨᱮᱱ᱾ ᱟᱨᱮ ᱵᱟᱵᱟ, ᱟᱢᱮᱢ ᱞᱟᱹᱭ ᱠᱮᱫᱟ, ᱟᱫᱚ ᱤᱧ ᱨᱚᱲ ᱦᱚᱪᱚᱧ ᱢᱮ᱾ ᱟᱢ ᱡᱮᱢ ᱞᱟᱹᱭ ᱠᱮᱫᱟ ᱥᱟᱱᱛᱟᱲ ᱡᱟᱹᱛᱤ ᱨᱮᱱ, ᱟᱫᱚ ᱤᱧᱤᱧ ᱱᱟᱠᱚᱡᱮᱫ ᱛᱟᱢᱟ, ᱤᱧᱤᱧ ᱢᱮᱛᱟᱢ ᱠᱟᱱᱟ, ᱱᱚᱜᱼᱚ ᱱᱟ ᱡᱟᱦᱟᱸᱢ ᱨᱚᱲ ᱠᱟᱫᱟ ᱵᱷᱩᱞ, ᱴᱷᱤᱠ ᱦᱟᱱᱮ ᱦᱟᱱᱟ ᱞᱮᱠᱟ ᱜᱮ ᱵᱷᱩᱞᱮᱢ ᱨᱚᱲ ᱠᱟᱫᱟ᱾ ᱚᱠᱟ ᱴᱷᱮᱱᱮᱢ ᱧᱟᱢ ᱠᱟᱫᱟ, ᱪᱮᱫᱟᱜ ᱠᱟᱱᱟ, ᱚᱱᱟ ᱞᱟᱹᱭ ᱢᱮ ᱢᱟ᱾ ᱟᱫᱚ ᱚᱱᱟ ᱢᱟᱛᱚ ᱤᱧ ᱢᱟᱧ ᱞᱟᱹᱭ ᱟᱠᱟᱫ ᱦᱳ ᱚᱱᱟᱨᱮ, ᱵᱟᱢ ᱟᱸᱡᱚᱢ ᱟᱪᱪᱷᱟ, ᱟᱪᱪᱷᱟ, ᱟᱢᱮᱢ ᱞᱟᱹᱭ ᱠᱮᱫᱟ, ᱟᱢᱮᱢ ᱞᱟᱹᱭ ᱠᱮᱫᱟ, ᱟᱢ ᱫᱚ ᱵᱷᱩᱞ, ᱤᱧ ᱢᱚᱱᱮ ᱟᱠᱟᱫ ᱛᱟᱢᱟ ᱚᱱᱟ ᱡᱩᱠᱛᱤ ᱵᱟᱹᱱᱩᱜᱼᱟ, ᱵᱷᱩᱞ ᱠᱟᱱᱟ᱾ ᱵᱟᱝ ᱠᱟᱱᱟ, ᱞᱟᱹᱭ ᱢᱮ᱾ ᱦᱮᱸ, ᱚᱱᱟ ᱨᱮᱱᱟᱜ ᱯᱨᱚᱢᱟᱱᱤᱧ ᱮᱢᱟᱢ ᱠᱟᱱᱟ᱾ ᱡᱮ ᱠᱳᱱᱳ ᱫᱷᱚᱨᱚᱢ ᱨᱮᱱᱟᱜ ᱜᱮ ᱢᱤᱫᱴᱟᱝ ᱜᱩᱱᱰᱤ ᱛᱟᱦᱮᱱᱟ᱾ ᱦᱮᱸ᱾ ᱚᱱᱠᱟᱜᱮ ᱥᱟᱱᱛᱟᱲ ᱠᱚᱣᱟᱜ ᱦᱚᱸ ᱢᱤᱫᱴᱟᱝ ᱫᱷᱚᱨᱚᱢ ᱠᱟᱱᱟ, ᱡᱟᱦᱟᱸ ᱫᱚ ᱥᱟᱹᱨᱤ ᱫᱷᱚᱨᱚᱢ᱾ ᱥᱟᱱᱛᱟᱲ ᱡᱟᱹᱛᱤᱭᱟᱜ ᱠᱟᱱᱟ, ᱥᱟᱱᱛᱟᱲ ᱠᱚᱣᱟᱜ ᱠᱟᱱᱟ ᱥᱟᱹᱨᱤ ᱫᱷᱚᱨᱚᱢ ᱫᱚ᱾ ᱢᱮᱱᱠᱷᱟᱱ ᱥᱟᱹᱨᱤ ᱫᱷᱚᱨᱚᱢ ᱨᱮ ᱚᱠᱟ ᱴᱷᱮᱱ ᱦᱚᱸ, ᱟᱨ ᱥᱮ ᱥᱟᱱᱛᱟᱲ ᱡᱟᱹᱛᱤ ᱨᱮ ᱚᱠᱟ ᱴᱷᱮᱱ ᱦᱚᱸ ᱡᱷᱟᱜ ᱵᱟᱹᱱᱩᱜᱼᱟ ᱡᱮ ᱥᱚᱨᱚᱥᱚᱛᱤ ᱯᱩᱡᱟᱹ ᱫᱚ ᱥᱟᱱᱛᱟᱲᱟᱜ ᱠᱟᱱᱟ᱾ ᱪᱮᱫᱟᱜ ᱤᱧ ᱞᱟᱹᱭᱫᱟ ᱱᱚᱣᱟ ᱠᱟᱛᱷᱟ? ᱡᱮ ᱟᱵᱚ ᱥᱟᱹᱨᱤ ᱫᱷᱚᱨᱚᱢ ᱡᱟᱦᱟᱸ ᱵᱮᱲᱦᱟᱭ ᱛᱮ ᱟᱹᱪᱩᱨᱚᱜ ᱠᱟᱱᱟ, ᱥᱮ ᱥᱟᱱᱛᱟᱲᱟᱜ ᱞᱟᱹᱭ ᱞᱟᱠᱪᱟᱨ ᱟᱹᱨᱤᱪᱟᱹᱞᱤ ᱡᱟᱦᱟᱸ ᱵᱮᱲᱦᱟᱭ ᱛᱮ ᱟᱹᱪᱩᱨᱚᱜ ᱠᱟᱱᱟ, ᱚᱱᱟ ᱫᱚ ᱦᱩᱭᱩᱜ ᱠᱟᱱᱟ ᱥᱟᱹᱨᱤ, ᱢᱟᱱᱮ ᱡᱚᱢᱥᱤᱢ ᱵᱤᱱᱛᱤ᱾ ᱚᱱᱟ ᱡᱚᱢᱥᱤᱢ ᱵᱤᱱᱛᱤ ᱵᱮᱲᱦᱟᱭ ᱛᱮ ᱡᱚᱠᱷᱚᱱ ᱟᱹᱪᱩᱨᱚᱜ ᱠᱟᱱᱟ, ᱚᱱᱟ ᱡᱚᱢᱥᱤᱢ ᱵᱤᱱᱛᱤ ᱨᱮ ᱚᱠᱟ ᱴᱷᱮᱱ ᱦᱚᱸ ᱞᱟᱹᱭ ᱵᱟᱹᱱᱩᱜᱼᱟ, ᱚᱠᱟ ᱴᱷᱮᱱ ᱦᱚᱸ ᱠᱷᱚᱸᱰ ᱵᱟᱝ ᱧᱟᱢᱚᱜ ᱠᱟᱱᱟ ᱡᱮ ᱱᱩᱭ ᱵᱚᱸᱜᱟ ᱠᱟᱱᱟᱭ᱾ ᱟᱫᱚ ᱱᱚᱜᱼᱚᱭ ᱡᱮ ᱱᱚᱜᱼᱚ ᱱᱟ ᱠᱟᱛᱷᱟ ᱨᱚᱲ, ᱟᱯᱮ ᱱᱚᱜᱼᱚᱭ ᱚᱡᱩᱠᱛᱤ ᱠᱟᱛᱮ ᱵᱚᱱ ᱨᱚᱲ ᱮᱫᱟ, ᱟᱨ ᱱᱚᱣᱟ ᱨᱮᱱᱟᱜ, ᱢᱟᱱᱮ, ᱱᱚᱣᱟ ᱨᱮᱱᱟᱜ, ᱢᱟᱱᱮ, ᱤᱭᱟᱹ ᱵᱟᱵᱚ ᱮᱢ ᱫᱟᱲᱮᱭᱟᱜ ᱠᱟᱱᱟ, ᱪᱮᱫ ᱤᱧ ᱞᱟᱹᱭᱟ, ᱛᱮᱞᱟ ᱵᱟᱵᱚ ᱮᱢ ᱫᱟᱲᱮᱭᱟᱜ ᱠᱟᱱᱟ᱾ ᱱᱚᱣᱟ ᱨᱮᱫᱚ ᱟᱵᱚᱨᱮᱱ ᱦᱚᱲ, ᱡᱟᱦᱟᱸ ᱥᱟᱱᱛᱟᱲ ᱦᱚᱲ, ᱡᱩᱫᱤ ᱥᱟᱹᱨᱤᱜᱮ ᱟᱢ ᱥᱟᱱᱛᱟᱲ ᱠᱟᱱᱟᱢ, ᱛᱟᱦᱚᱞᱮ ᱠᱷᱟᱱ ᱥᱟᱱᱛᱟᱲ ᱦᱚᱲ ᱢᱟᱱᱮ ᱩᱱᱠᱩ ᱠᱚᱱᱵᱷᱟᱨᱴᱚᱜᱼᱟ ᱠᱚ᱾ ᱟᱫᱚ ᱱᱚᱜᱼᱚ ᱱᱟ ᱠᱟᱹᱢᱤ ᱫᱚ ᱟᱞᱚᱯᱮ ᱠᱟᱹᱢᱤ ᱛᱟᱵᱚᱱᱟ᱾ ᱱᱤᱛᱚᱜ ᱦᱚᱸᱧ ᱢᱮᱛᱟᱢ ᱠᱟᱱᱟ, ᱡᱩᱫᱤ ᱠᱟᱱᱟᱭ ᱟᱢ ᱢᱟ ᱤᱧ ᱯᱨᱩᱯᱷ ᱤᱢᱟᱹᱧ ᱢᱮ, ᱚᱠᱟ ᱴᱷᱮᱱ ᱢᱮᱱᱟᱜᱼᱟ ᱡᱚᱢᱥᱤᱢ ᱵᱤᱱᱛᱤ ᱨᱮ? ᱠᱟᱨᱚᱱ ᱟᱵᱚ ᱡᱟᱦᱟᱸ ᱵᱚᱱ ᱵᱚᱸᱜᱟ ᱵᱩᱨᱩᱭᱟ, ᱡᱚᱢᱥᱤᱢ ᱵᱤᱱᱛᱤ ᱨᱮᱫᱚ ᱟᱢ ᱫᱚ ᱵᱟᱢ ᱧᱟᱢᱟ ᱜᱚᱝᱠᱮ᱾ ᱟᱫᱚ ᱟᱸᱡᱚᱢ ᱢᱮ ᱛᱟᱦᱚᱞᱮ ᱜᱚᱝᱠᱮ, ᱟᱢᱟᱜ ᱵᱚᱸᱜᱟ ᱵᱩᱨᱩ ᱫᱚ ᱚᱠᱟ ᱴᱷᱮᱱ ᱢᱮᱱᱟᱜᱼᱟ? ᱡᱟᱦᱮᱨ ᱵᱚᱸᱜᱟ ᱫᱚ ᱚᱠᱟ ᱴᱷᱮᱱ ᱢᱮᱱᱟᱜᱼᱟ? ᱡᱚᱢᱥᱤᱢ ᱵᱤᱱᱛᱤ ᱨᱮ ᱚᱞ ᱜᱮ ᱵᱟᱹᱱᱩᱜᱼᱟ᱾ ᱦᱮᱸ ᱛᱚ, ᱛᱟᱦᱚᱞᱮ ᱡᱟᱦᱮᱨ ᱵᱚᱸᱜᱟ ᱫᱚ ᱚᱠᱟᱨᱮᱢ ᱧᱟᱢ ᱮᱫᱟ? ᱦᱟᱯᱮ᱾ ᱩᱱᱤ ᱪᱮᱫᱟᱜ ᱵᱟᱭ ᱚᱞ ᱠᱟᱫᱟᱭ? ᱤᱧ ᱨᱚᱲ ᱦᱚᱪᱚᱧ ᱢᱮ, ᱨᱚᱲ ᱦᱚᱪᱚᱧ ᱢᱮ, ᱨᱚᱲ ᱦᱚᱪᱚᱧ ᱢᱮ᱾ ᱞᱟᱹᱭᱫᱟᱹᱧ ᱡᱟᱦᱮᱨ ᱵᱚᱸᱜᱟ, ᱟᱢᱟᱜ ᱡᱮ ᱡᱟᱦᱮᱨ ᱵᱚᱸᱜᱟ ᱠᱟᱱᱟ, ᱟᱢ ᱡᱮᱢ ᱵᱟᱯᱞᱟᱜᱼᱟ ᱫᱟᱹᱣᱲᱟᱹ ᱪᱮᱛᱟᱱ ᱨᱮ, ᱱᱚᱣᱟ ᱠᱟᱛᱷᱟ ᱚᱠᱟᱨᱮᱢ ᱧᱟᱢ ᱠᱮᱫᱟ? ᱚᱱᱟ ᱫᱚ ᱤᱧ ᱫᱚ ᱵᱟᱹᱧ ᱢᱮᱱ ᱠᱟᱫᱟ, ᱚᱱᱟ ᱵᱟ, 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 ᱚᱠᱟᱨᱮᱢ ᱧᱟᱢ ᱠᱮᱫᱟ? ᱤᱧ ᱞᱟᱹᱭᱫᱟᱹᱧ ᱪᱮ, ᱟᱵᱚᱣᱟᱜ ᱡᱟᱦᱟᱸ ᱛᱤᱱᱟᱹᱜ ᱟᱵᱚᱣᱟᱜ ᱢᱚᱪᱟ ᱢᱚᱪᱟ ᱫᱚ ᱟᱞᱚᱯᱮ ᱢᱚᱱᱮ ᱛᱟᱵᱚᱱᱟ ᱡᱮ ᱢᱚᱪᱟ ᱨᱮ ᱞᱟᱹᱭ ᱜᱚᱫ ᱠᱮᱫᱟᱭ ᱥᱮ ᱱᱩᱭ ᱜᱩᱨᱩᱭ ᱞᱟᱹᱭ ᱜᱚᱫ ᱠᱮᱫᱟ, ᱜᱩᱨᱩ ᱨᱮᱱᱟᱜ ᱠᱟᱛᱷᱟ ᱫᱚ ᱵᱟᱝ ᱠᱟᱱᱟ ᱱᱚᱰᱮ ᱫᱚ᱾ ᱱᱚᱰᱮ ᱫᱚ ᱥᱮᱫᱟᱭ ᱠᱷᱚᱱ ᱜᱮ ᱦᱟᱯᱲᱟᱢ ᱠᱚᱣᱟᱜ᱾ ᱦᱮᱸ? ᱵᱟᱝ, ᱤᱧ ᱫᱚ ᱵᱟᱹᱧ ᱞᱟᱹᱞᱟᱹᱭ ᱠᱟᱱᱟ, ᱤᱧ ᱫᱚ ᱵᱟᱹᱧ ᱞᱟᱹᱭ, ᱚᱱᱟ ᱵᱤᱛᱚᱨᱠᱚ ᱨᱮ ᱟᱞᱚᱢ ᱤᱫᱤ ᱛᱟᱞᱟᱝᱟ᱾ ᱤᱧ, ᱟᱨᱮ, ᱵᱤᱛᱚᱨᱠᱚ ᱟᱞᱚᱢ ᱤᱫᱤ ᱛᱟᱞᱟᱝᱟ᱾ ᱤᱧ ᱪᱮᱫ ᱤᱧ ᱠᱩᱞᱤᱭᱮᱫ ᱢᱮᱭᱟ? ᱵᱟᱝ, ᱟᱢᱟᱜ ᱯᱷᱳᱱ ᱱᱟᱢᱵᱟᱨ ᱛᱤᱱᱟᱹᱜ ᱛᱟᱢ? ᱯᱷᱳᱱ ᱱᱟᱢᱵᱟᱨ ᱡᱷᱚᱛᱚ, ᱟᱨᱮ, ᱤᱧᱟᱹᱜ ᱮᱰᱨᱮᱥ ᱢᱮᱱᱟᱜᱼᱟ ᱛᱚ᱾ ᱫᱟᱭᱟᱱᱟᱛᱷ ᱦᱟᱸᱥᱫᱟ ᱯᱷᱮᱥᱵᱩᱠ ᱯᱮᱡᱽ ᱯᱷᱚᱞᱳᱭ ᱢᱮ, ᱟᱸᱡᱚᱢ ᱢᱮ᱾ ᱵᱟᱝ ᱠᱟᱱᱟ ᱢᱮᱱᱛᱮ ᱱᱚᱣᱟ ᱨᱤᱯᱞᱟᱭ ᱮᱢ ᱧᱟᱢᱟ᱾ ᱞᱟᱹᱭ ᱢᱮ ᱯᱷᱳᱱ ᱱᱟᱢᱵᱟᱨ ᱟᱢᱟᱜ ᱛᱤᱱᱟᱹᱜ ᱛᱟᱢ? ᱱᱩᱜᱼᱩ ᱱᱩᱭ ᱜᱚᱝᱠᱮ ᱵᱟᱢ ᱨᱚᱲ ᱦᱚᱪᱚᱣᱟᱹᱧ᱾ ᱤᱧ ᱫᱚ ᱨᱤᱯᱞᱟᱭ ᱫᱚ ᱪᱮᱫ? ᱟᱢ ᱡᱟᱦᱟᱸᱢ ᱨᱚᱲ ᱠᱟᱫᱟ ᱚᱱᱟ ᱨᱚᱲ ᱢᱮᱥᱮ᱾ ᱟᱨ ᱱᱟᱛᱮ ᱟᱢ ᱫᱚ ᱟᱢᱟᱜ ᱫᱷᱚᱨᱚᱢᱮᱢ ᱞᱟᱹᱭ ᱠᱮᱫᱟ ᱥᱟᱹᱨᱤ ᱫᱷᱚᱨᱚᱢ, ᱟᱨ ᱱᱟᱛᱮ ᱥᱟᱨᱱᱟ ᱫᱷᱚᱨᱚᱢ ᱫᱚᱢ ᱵᱟᱫ ᱠᱮᱫᱟ᱾ ᱟᱨ ᱮᱵᱚᱝ ᱱᱚᱣᱟ ᱵᱟ, ᱥᱟᱱᱛᱟᱲᱟᱜ ᱫᱚ ᱵᱟᱝ ᱠᱟᱱᱟ, ᱯᱨᱩᱯᱷ ᱡᱩᱫᱤ ᱠᱟᱱᱟ, ᱥᱟᱨᱱᱟ ᱫᱷᱚᱨᱚᱢ ᱡᱩᱫᱤ ᱠᱟᱱᱟ, ᱟᱢ ᱞᱟᱹᱭ ᱛᱟᱞᱟᱝ ᱢᱮ᱾ ᱫᱚ ᱵᱟᱝ ᱠᱟᱱᱟᱢ ᱢᱮᱱ ᱠᱟᱫᱟ᱾ ᱥᱟᱨᱱᱟ ᱡᱩᱫᱤ, ᱥᱟᱨᱱᱟ ᱫᱷᱚᱨᱚᱢ, ᱟᱸᱡᱚᱢ ᱢᱮ, ᱮ ᱜᱚᱝᱠᱮ, ᱱᱤᱛᱚᱜ ᱦᱚᱸ ᱤᱧ ᱧᱮᱞ ᱢᱮ, ᱥᱟᱨᱱᱟ ᱫᱷᱚᱨᱚᱢ ᱨᱮ ᱪᱮᱫ ᱵᱚᱸᱜᱟ ᱦᱮᱱᱟᱜ ᱠᱚᱣᱟ, ᱪᱤᱞᱤ ᱵᱚᱸᱜᱟ ᱦᱮᱱᱟᱜ ᱠᱚᱣᱟ, ᱵᱟᱹᱧ ᱞᱟᱹᱭ ᱠᱟᱫᱟ᱾ ᱠᱟᱨᱚᱱ ᱤᱧ ᱚᱱᱟ ᱤᱧᱟᱹᱜ, ᱤᱧ ᱵᱟᱹᱧ ᱟᱸᱡᱚᱢ ᱢᱮ, ᱟᱢ ᱵᱷᱤᱰᱤᱭᱳ ᱨᱮᱠᱚᱨᱰᱤᱝ ᱠᱟᱛᱮᱢ ᱠᱩᱞ ᱠᱟᱫᱟ, ᱵᱷᱤᱰᱤᱭᱳ ᱠᱚᱞ ᱦᱚᱸᱢ ᱤᱭᱟᱹ ᱡᱚᱛᱚ ᱟᱸᱡᱚᱢ ᱠᱟᱜ ᱛᱟᱢᱟ ᱞᱮ ᱟᱢᱟᱜ᱾ ᱦᱳᱭ, ᱟᱸᱡᱚᱢ, ᱟᱨᱚ ᱟᱸᱡᱚᱢ ᱯᱮ, ᱟᱨᱚ ᱟᱸᱡᱚᱢ ᱯᱮ, ᱜᱚᱝᱠᱮ᱾ ᱨᱚᱜᱷᱩᱱᱟᱛᱷ ᱢᱩᱨᱢᱩ ᱚᱞ ᱜᱮ ᱵᱟᱭ ᱚᱞ ᱠᱟᱫᱟ, ᱱᱚᱣᱟ ᱦᱚᱸᱢ ᱢᱮᱱ ᱠᱟᱫᱟ᱾ ᱚᱱᱟ ᱫᱷᱚᱨᱚᱢ ᱚᱞ ᱜᱮ ᱵᱟᱭ ᱚᱞ ᱠᱟᱫᱟ, ᱵᱟᱭ ᱯᱨᱚᱪᱟᱨ ᱠᱟᱫᱟ, ᱱᱚᱣᱟ ᱦᱚᱸᱢ ᱢᱮᱱ ᱠᱟᱫᱟ᱾ ᱪᱮᱫ, ᱚᱠᱚᱭ ᱵᱟᱭ ᱯᱨᱚᱪᱟᱨ ᱠᱟᱫᱟ? ᱢᱮᱱ ᱠᱟᱫᱟ ᱡᱮ ᱵᱟᱝ ᱠᱟᱱᱟ, ᱥᱟᱱᱛᱟᱲᱟᱜ ᱫᱷᱚᱨᱚᱢ᱾ ᱟᱢ ᱢᱮᱱ ᱠᱟᱫᱟ ᱥᱟᱹᱨᱤ ᱫᱷᱚᱨᱚᱢ ᱠᱟᱱ ᱜᱮᱭᱟ᱾ ᱫᱤᱞᱤᱯ ᱫᱟ, ᱡᱟᱦᱟᱸ ᱠᱟᱛᱷᱟ ᱵᱚᱱ ᱞᱟᱹᱭᱫᱟ, ᱟᱢ ᱞᱟᱦᱟᱛᱮ ᱟᱸᱡᱚᱢ ᱢᱮ ᱵᱮᱥ ᱴᱷᱤᱠ, ᱛᱟᱨᱯᱚᱨᱮ ᱯᱟᱨᱚᱥᱯᱚᱨᱤᱠ ᱦᱳᱭ, ᱦᱳᱭ, ᱦᱳᱭ᱾ ᱵᱮᱥ ᱴᱷᱤᱠ ᱛᱮᱜᱮᱧ ᱟᱸᱡᱚᱢ ᱠᱟᱫᱟ, ᱥᱩᱫᱷᱩ ᱤᱧ ᱫᱚ ᱵᱟᱝ, ᱜᱚᱴᱟ ᱫᱩᱱᱤᱭᱟᱹ ᱨᱮᱱ ᱦᱚᱲ ᱠᱚ ᱟᱸᱡᱚᱢ ᱢᱮᱱ ᱠᱟᱫᱟ᱾ ᱜᱚᱝᱠᱮ, ᱟᱸᱡᱚᱢ ᱢᱮ, ᱯᱩᱨᱵᱚ ᱵᱚᱨᱫᱷᱚᱢᱟᱱ ᱠᱷᱚᱱᱟᱜ ᱱᱩᱭ ᱜᱚᱝᱠᱮ ᱞᱟᱹᱭᱮᱫ ᱛᱟᱵᱚᱱᱟ, ᱤᱧᱮ ᱢᱤᱛᱟᱹᱧ ᱠᱟᱱᱟ ᱡᱮ, "ᱨᱟᱢᱞᱟᱞ, ᱟᱢ ᱫᱚ ᱟᱹᱰᱤ ᱢᱟᱨᱟᱝ ᱮᱢ ᱵᱷᱩᱞ ᱟᱠᱟᱫᱟ᱾ ᱟᱢ ᱥᱚᱨᱚᱥᱚᱛᱤ ᱯᱩᱡᱟᱹ ᱟᱛᱳ ᱟᱛᱳ ᱪᱟᱞᱟᱣ ᱠᱟᱛᱮᱢ ᱵᱤᱨᱳᱫ ᱟᱠᱟᱫᱟ᱾ ᱵᱤᱨᱳᱫᱷ ᱠᱟᱫᱟᱢ, ᱵᱚᱱᱫᱚ ᱠᱟᱫᱟᱢ, ᱟᱢ ᱵᱚᱱᱫᱚ ᱨᱮᱱ ᱚᱠᱚᱭ ᱠᱟᱱᱟᱢ? ᱟᱨ ᱱᱚᱣᱟ ᱵᱤᱪᱟᱹᱨ ᱠᱟᱫᱟᱢ, ᱵᱤᱪᱟᱹᱨ ᱨᱮᱱ ᱚᱠᱚᱭ ᱠᱟᱱᱟᱢ? ᱚᱱᱟ ᱞᱟᱹᱭ ᱚᱠᱚᱭ ᱦᱚᱪᱚᱧ ᱢᱮ ᱵᱟᱝ, ᱟᱢᱟᱜ ᱠᱟᱛᱷᱟ ᱱᱚᱣᱟ ᱫᱟᱲᱮ ᱚᱠᱚᱭ ᱮᱢ ᱠᱟᱜ ᱢᱮᱭᱟ? ᱤᱧ ᱵᱮᱥᱤ ᱟᱢ ᱪᱮᱛᱟᱱ ᱨᱮ ᱨᱟᱜ ᱦᱮᱱᱟᱜ ᱛᱟᱞᱟᱝᱟ, ᱡᱚᱛᱚ ᱫᱩᱱᱤᱭᱟᱹ ᱨᱮᱱ ᱠᱚ ᱨᱟᱸᱜᱟᱣ ᱠᱟᱱᱟ᱾ ᱟᱨᱮ ᱨᱟᱭᱱᱟ ᱫᱚ ᱚᱠᱚᱭ ᱵᱤᱨᱳᱫᱷ ᱟᱠᱟᱫᱟ? ᱤᱧ ᱢᱚᱛᱚ ᱫᱚ ᱪᱮᱫ? ᱦᱮᱸ, ᱡᱚᱛᱚ ᱠᱚ ᱵᱤᱨᱳᱫᱷ ᱠᱟᱜ ᱨᱮᱦᱚᱸ, ᱠᱤᱱᱛᱩ ᱟᱢ ᱫᱚ ᱰᱷᱮᱨ ᱜᱮᱢ ᱵᱤᱨᱳᱫᱷ ᱠᱟᱫᱟ᱾ ᱟᱢ ᱴᱚᱞᱟ ᱴᱚᱞᱟ ᱪᱟᱞᱟᱣ ᱠᱟᱛᱮ ᱮᱢ ᱵᱚᱱᱫᱚ ᱠᱟᱜ ᱠᱚᱣᱟ, ᱯᱮᱱᱰᱮᱞ ᱨᱮ ᱪᱟᱞᱟᱣ ᱠᱟᱛᱮ ᱟᱭᱳ ᱦᱚᱲ ᱥᱚᱸᱜᱮ ᱮᱢ ᱜᱟᱞᱢᱟᱨᱟᱣ ᱠᱟᱫᱟ᱾ ᱟᱸᱡᱚᱢ ᱢᱮ, ᱨᱟᱭᱱᱟᱛᱷ ᱵᱟᱹᱵᱩ ᱦᱚᱸ ᱥᱚᱢᱟᱡᱽ ᱨᱮ ᱱᱚᱣᱟ ᱦᱚᱸ ᱟᱞᱮ ᱟᱹᱭᱤᱱ ᱢᱚᱛᱚ ᱵᱟᱞᱮ ᱟᱲᱟᱜ ᱢᱮᱭᱟ᱾ ᱵᱟᱹᱵᱩ, ᱞᱟᱹᱭᱟᱫ ᱢᱮᱭᱟᱞᱮ᱾ ᱟᱢ ᱠᱟᱛᱷᱟ ᱟᱸᱡᱚᱢ ᱢᱮ᱾ ᱨᱟᱭᱱᱟᱛᱷ ᱵᱟᱹᱵᱩ ᱦᱚᱸ ᱢᱤᱫᱴᱟᱝ ᱥᱚᱢᱟᱡᱽ ᱨᱮᱱ ᱦᱚᱲ ᱠᱟᱱᱟᱭ, ᱨᱟᱢᱞᱟᱞ ᱵᱟᱹᱵᱩ ᱦᱚᱸ ᱢᱤᱫᱴᱟᱝ ᱥᱚᱢᱟᱡᱽ ᱨᱮᱱ ᱦᱚᱲ ᱠᱟᱱᱟᱭ, ᱟᱨ ᱤᱧ ᱦᱚᱸ ᱢᱤᱫᱴᱟᱝ ᱥᱚᱢᱟᱡᱽ ᱨᱮᱱ ᱦᱚᱲ ᱠᱟᱹᱱᱟᱹᱧ᱾ ᱟᱫᱚ ᱡᱚᱠᱷᱚᱱ ᱜᱮ ᱥᱚᱢᱟᱡᱽ ᱵᱮᱯᱟᱨᱤ ᱛᱮ, ᱥᱚᱢᱟᱡᱽ ᱵᱟᱨᱮᱛᱮ ᱵᱮᱵᱟᱹᱲᱤᱡ ᱨᱚᱲᱚᱜᱼᱟ, ᱩᱱ ᱫᱚ ᱥᱚᱢᱟᱡᱽ ᱨᱮᱱ ᱦᱚᱲ ᱫᱚᱠᱚ ᱯᱨᱚᱛᱤᱵᱟᱫ ᱜᱮᱭᱟ ᱠᱚ᱾ ᱡᱮᱢᱚᱱ ᱟᱢᱮᱢ ᱨᱚᱲ ᱠᱟᱜ ᱛᱟᱵᱚᱱᱟ᱾ ᱦᱮᱸ᱾ ᱡᱮᱢᱚᱱ ᱟᱢᱮᱢ ᱨᱚᱲ ᱠᱟᱜ ᱛᱟᱵᱚᱱᱟ, ᱱᱤᱛᱚᱜ ᱢᱤᱫᱴᱟᱝ ᱵᱷᱟᱞᱮ ᱡᱩᱠᱛᱤ ᱨᱚᱯᱚᱲ ᱛᱷᱩᱛᱤ ᱨᱮᱱᱟᱜ ᱫᱟᱲᱮ ᱵᱟᱹᱱᱩᱜ ᱛᱟᱢᱟ, ᱚᱛᱷᱚᱪᱚ ᱥᱚᱢᱟᱡᱽ ᱮᱢ ᱵᱤᱥᱞᱮᱥᱚᱱ ᱮᱫᱟ᱾ ᱦᱚᱸᱜᱼᱚᱭ ᱡᱮ ᱟᱵᱚ ᱵᱚᱱ ᱨᱚᱯᱚᱲ ᱠᱟᱱᱟ, ᱱᱚᱰᱮ ᱨᱟᱭᱱᱟᱛᱷ ᱵᱟᱹᱵᱩ, ᱟᱸᱡᱚᱢ ᱢᱮ, ᱥᱚᱢᱟᱡᱽ ᱵᱤᱥᱞᱮᱥᱚᱱ ᱨᱮᱭᱟᱜ ᱰᱷᱮᱨ ᱫᱟᱲᱮ ᱢᱮᱱᱟᱜ ᱛᱟᱯᱮᱭᱟ, ᱠᱤᱱᱛᱩ ᱧᱮᱞ ᱯᱮ, ᱵᱷᱩᱞ ᱯᱮ ᱵᱤᱥᱞᱮᱥᱚᱱ ᱮᱫᱟ, ᱵᱷᱩᱞ ᱯᱮ ᱩᱫᱩᱜ ᱮᱫᱟ᱾ ᱦᱮᱸ ᱥᱮ ᱵᱟᱝ? ᱠᱟᱛᱷᱟ ᱯᱩᱨᱟᱹᱣ ᱦᱚᱪᱚᱧ ᱢᱮ᱾ ᱵᱟᱝ, ᱠᱟᱛᱷᱟ ᱤᱧ ᱯᱩᱨᱟᱹ ᱟᱸᱡᱚᱢ ᱢᱮ ᱛᱟᱢᱟᱹᱧ ᱡᱮ, ᱟᱨ ᱱᱤᱭᱟᱹ ᱥᱩᱫᱷᱩ ᱛᱤᱦᱤᱧ ᱫᱚ ᱪᱮᱫ, ᱱᱤᱭᱟᱹ ᱞᱟᱦᱟ ᱨᱮᱦᱚᱸ ᱟᱯᱮ ᱯᱮ ᱵᱤᱥᱞᱮᱥᱚᱱ ᱠᱟᱛᱮ ᱯᱮ ᱟᱸᱡᱚᱢ ᱠᱟᱫᱟ, ᱡᱚᱛᱚ ᱫᱩᱱᱤᱭᱟᱹ ᱨᱮᱱ ᱦᱚᱲ ᱠᱚ ᱟᱸᱡᱚᱢ ᱠᱚ ᱠᱟᱱᱟ ᱡᱮ ᱡᱚᱛᱚ ᱜᱮ ᱵᱤᱥᱞᱮᱥᱚᱱ ᱠᱟᱛᱮ ᱵᱷᱩᱞ ᱯᱮ ᱩᱫᱩᱜ ᱮᱫᱟ᱾ ᱵᱟᱝ ᱢᱤᱞᱟᱹᱜ ᱠᱟᱱᱟ, ᱡᱚᱛᱚ ᱦᱚᱲ ᱥᱚᱸᱜᱮ ᱪᱮᱫᱟᱜ ᱵᱟᱝ ᱢᱤᱞᱟᱹᱜ ᱠᱟᱱ ᱛᱟᱯᱮᱭᱟ? ᱟᱪᱪᱷᱟ, ᱚᱠᱟ ᱴᱷᱮᱱ ᱵᱷᱩᱞ ᱠᱟᱱᱟ ᱜᱚᱢᱠᱮ, ᱚᱱᱟ ᱞᱟᱹᱭ ᱢᱮ ᱠᱟᱹᱴᱤᱡ, ᱚᱠᱟ ᱴᱷᱮᱱ ᱵᱷᱩᱞ ᱠᱟᱱᱟ? ᱫᱷᱚᱨᱚᱢ ᱨᱮᱭᱟᱜ ᱜᱮ ᱰᱷᱮᱨ ᱯᱮ ᱯᱨᱚᱪᱟᱨ ᱮᱫᱟ᱾ ᱦᱳᱭ ᱛᱚ, ᱚᱱᱟ ᱜᱮ ᱞᱟᱹᱭ ᱢᱮ ᱢᱟ, ᱚᱱᱟ ᱜᱮ ᱞᱟᱹᱭ ᱢᱮ, ᱵᱷᱩᱞ ᱞᱮ ᱯᱨᱚᱪᱟᱨ ᱮᱫᱟ, ᱚᱱᱟ ᱠᱟᱛᱷᱟ ᱜᱮ ᱞᱟᱹᱭ ᱢᱮ ᱢᱟ, ᱚᱠᱟ ᱴᱷᱮᱱ ᱵᱷᱩᱞ ᱞᱮ ᱯᱨᱚᱪᱟᱨ ᱮᱫᱟ, ᱚᱱᱟ ᱠᱟᱛᱷᱟ ᱜᱮ ᱞᱟᱹᱭ ᱢᱮ᱾ ᱦᱮᱸ᱾ ᱞᱟᱹᱭ ᱢᱮ ᱢᱟ ᱚᱱᱟ ᱜᱮ᱾ ᱞᱟᱹᱭ ᱢᱟ ᱚᱱᱮ ᱢᱟᱧ ᱞᱟᱹᱭ ᱠᱟᱜ ᱡᱮ ᱟᱢ ᱢᱟᱛᱚ ᱥᱟᱹᱨᱤ ᱫᱷᱚᱨᱚᱢ ᱢᱟᱛᱚ, ᱥᱟᱨᱱᱟ ᱫᱷᱚᱨᱚᱢ ᱢᱟᱛᱚ ᱵᱟᱢ ᱢᱟᱱᱟᱣ᱾ ᱟᱥᱚᱞᱮ ᱟᱢ ᱯᱨᱚᱪᱟᱨ ᱠᱟᱫᱟᱢ ᱡᱮ ᱥᱟᱨᱱᱟ ᱫᱷᱚᱨᱚᱢ ᱵᱟᱝ ᱠᱟᱱ ᱛᱟᱵᱚᱱᱟ, ᱦᱚᱲᱟᱜ ᱵᱟᱝ ᱠᱟᱱᱟ, ᱫᱤᱠᱩᱣᱟᱜ ᱠᱟᱱᱟ᱾ ᱱᱤᱭᱟᱹᱢ ᱯᱨᱚᱪᱟᱨ ᱠᱟᱫᱟ ᱥᱮ ᱵᱟᱝ? ᱟᱢ ᱢᱤᱫᱴᱟᱝ ᱢᱚᱦᱟ ᱵᱚᱠᱟ ᱪᱳᱫᱟ ᱠᱟᱱᱟᱢ᱾ ᱟᱢ ᱞᱮᱠᱟᱱ ᱯᱚᱱᱰᱤᱛ ᱡᱩᱫᱤ ᱟᱨ ᱵᱟᱨᱭᱟ ᱜᱟᱱ ᱠᱚ ᱛᱟᱦᱮᱱᱟ ᱵᱟᱝ, ᱵᱟᱹᱨᱥᱤᱧ ᱦᱚᱸ ᱵᱟᱝ ᱞᱟᱜᱟᱜᱼᱟ᱾ ᱟᱢ ᱢᱤᱫᱴᱮᱱ ᱩᱫᱩᱢ ᱪᱳᱫᱟ ᱠᱟᱱᱟᱢ᱾ ᱵᱩᱡᱷᱟᱹᱣ ᱥᱮ? ᱠᱟᱛᱷᱟ ᱟᱞᱚ ᱞᱟᱦᱟᱭ ᱛᱟᱵᱚᱱᱟ ᱜᱚᱢᱠᱮ᱾ ᱜᱚᱢᱠᱮ, ᱟᱸᱡᱚᱢ ᱢᱮ᱾ ᱟᱢ ᱫᱚ ᱥᱩᱫᱷᱩ ᱟᱯᱮ ᱫᱚ ᱡᱚᱛᱚ ᱡᱩᱴᱟᱹᱣ ᱠᱟᱛᱮ ᱤᱧ ᱞᱟᱦᱟᱨᱮᱧ ᱢᱮᱱ ᱠᱟᱫᱮᱭᱟ ᱡᱮ ᱱᱚᱣᱟ ᱠᱚ ᱠᱟᱱᱮᱠᱥᱚᱱ ᱮᱢ ᱠᱟᱛᱷᱟ᱾ ᱦᱮᱸ, ᱨᱟᱢᱞᱟᱞ ᱢᱟᱨᱰᱤ, ᱛᱟᱨᱯᱚᱨ ᱤᱧ ᱥᱚᱸᱜᱮ ᱟᱢ ᱛᱚᱨᱠᱚ, ᱮᱵᱟᱨ ᱫᱚ ᱡᱚᱛᱚ ᱦᱚᱲᱮ ᱡᱩᱴᱟᱹᱣ ᱠᱟᱜ ᱯᱮᱭᱟ ᱟᱨ ᱤᱧ ᱯᱮ ᱱᱮᱛᱟᱨ ᱯᱮ ᱤᱭᱟᱹᱭᱮᱫᱤᱧ ᱠᱟᱱᱟ, ᱵᱟᱝ? ᱟᱸᱡᱚᱢ ᱢᱮ, ᱟᱸᱡᱚᱢ ᱢᱮ᱾ ᱟᱸᱡᱚᱢ ᱢᱮ᱾